ᱦᱮᱞᱳ᱾ ᱦᱮᱞᱳ᱾ ᱦᱮᱸ, ᱢᱮᱱ ᱜᱚᱢᱠᱮ, ᱯᱷᱳᱱ ᱞᱮᱫᱟ ᱥᱮ? ᱦᱮᱸ, ᱦᱮᱸ, ᱡᱚᱦᱟᱨ ᱜᱮ ᱫᱟᱫᱟ, ᱡᱚᱦᱟᱨ ᱜᱮ᱾ ᱦᱮᱸ, ᱢᱟ ᱥᱟᱹᱨᱤ ᱫᱚ ᱥᱟᱹᱨᱤ ᱢᱟᱱᱟᱣ ᱡᱚᱦᱟᱨ᱾ ᱟᱲᱟᱝ ᱵᱟᱹᱧ ᱵᱩᱡᱽ ᱫᱟᱲᱮᱭᱟᱜ ᱠᱟᱱᱟ, ᱩᱯᱨᱩᱢ ᱠᱟᱹᱴᱤᱡ ᱮᱢ ᱛᱟᱞᱟᱝ ᱢᱮ᱾ ᱚ, ᱤᱭᱟᱹ, ᱢᱟᱞᱫᱟ ᱠᱷᱚᱡ ᱤᱧ ᱯᱷᱳᱱ ᱫᱟ᱾ ᱚ, ᱢᱟᱞᱫᱟ ᱠᱷᱚᱡ ᱚᱠᱚᱭ ᱪᱚᱢ ᱯᱷᱳᱱᱮᱫ ᱦᱟᱸᱜ, ᱵᱟᱹᱧ ᱩᱨᱩᱢ ᱫᱟᱲᱮᱭᱟᱜ ᱠᱟᱱᱟ, ᱵᱟᱹᱧ ᱵᱩᱡᱽ ᱫᱟᱲᱮᱭᱟᱜ ᱠᱟᱱᱟ᱾ ᱚ, ᱦᱮᱸ, ᱵᱟᱢ ᱩᱯᱨᱩᱢ ᱫᱟᱲᱮᱭᱟᱹᱧᱟ, ᱤᱧ ᱦᱚᱸ ᱥᱟᱱᱛᱟᱞ ᱵᱚᱭᱦᱟ ᱠᱟᱱ ᱜᱤᱭᱟᱹᱧ, ᱤᱧᱟᱹᱜ ᱧᱩᱛᱩᱢ ᱪᱚᱨᱚᱱ ᱦᱟᱸᱥᱫᱟ᱾ ᱟᱪᱪᱷᱟ, ᱟᱪᱪᱷᱟ, ᱦᱮᱸ, ᱢᱟ ᱥᱟᱹᱨᱤ ᱫᱚ ᱥᱟᱹᱨᱤ ᱢᱟᱱᱟᱣ ᱡᱚᱦᱟᱨ ᱜᱮ᱾ ᱛᱚ ᱫᱟᱫᱟ, ᱮᱱᱟᱱ ᱢᱤᱫᱴᱮᱡ ᱯᱨᱳᱜᱨᱟᱢ ᱤᱧ ᱧᱮᱞ ᱠᱮᱫᱟ, ᱤᱧ ᱜᱤᱛᱤᱡ ᱠᱟᱱ ᱛᱟᱦᱮᱱᱟ᱾ ᱚᱱᱮ ᱢᱤᱫ ᱡᱟᱹᱛ ᱠᱤᱱ, ᱚᱱᱮ ᱠᱤᱱ ᱫᱚᱦᱚ ᱠᱟᱱᱟ ᱥᱮ ᱠᱚ ᱱᱚᱝᱠᱟ ᱠᱚ, ᱟᱛᱳ ᱚᱲᱟᱜ ᱨᱮ ᱜᱚᱱᱰᱚᱜᱳᱞ ᱦᱩᱭ ᱠᱟᱱᱟ, ᱪᱮᱫᱟᱜ ᱠᱤᱱ ᱫᱚᱦᱚ ᱠᱟᱱᱟ, ᱪᱮᱫᱟᱜ ᱪᱤᱠᱟᱣ ᱠᱟᱱᱟ᱾ ᱛᱟᱦᱞᱮ ᱩᱱᱠᱩ ᱠᱚᱲᱟ ᱛᱚᱨᱚᱯ ᱨᱮ ᱩᱱᱠᱩ ᱥᱤᱠᱟᱹᱨ ᱠᱮᱫᱟ ᱡᱮ ᱦᱮᱸ, ᱫᱚᱦᱚ ᱟᱠᱟᱱ ᱜᱮᱭᱟ ᱠᱤᱱ᱾ ᱛᱟᱦᱞᱮ ᱪᱤᱠᱟᱛᱮ ᱟᱫᱚ ᱩᱱᱤ ᱦᱚᱸ ᱟᱛᱳ ᱚᱲᱟᱜ ᱨᱮ ᱟᱵᱚ ᱥᱟᱱᱛᱟᱲ ᱥᱚᱢᱟᱡᱽ ᱨᱮᱭᱟᱜ ᱤᱭᱟᱹ ᱛᱩᱲᱤ ᱜᱷᱩᱲᱤ ᱪᱮᱥᱴᱟᱭ ᱞᱟᱜᱟᱣ ᱮᱱᱟ᱾ ᱛᱟᱦᱞᱮ ᱢᱟ ᱟᱹᱰᱤ ᱢᱟᱨᱟᱝ ᱫᱳᱥ ᱨᱮᱞᱮ ᱯᱟᱲᱟᱜ ᱠᱟᱱᱟ ᱥᱮ ᱪᱤᱠᱟ? ᱫᱮᱞᱟ ᱵᱚᱱ ᱟᱞᱮ ᱥᱮᱫ ᱥᱮ ᱱᱚᱝᱠᱟ, ᱱᱚᱜᱼᱚᱭ ᱱᱩᱠᱤᱱ ᱚᱠᱟᱨᱮ ᱩᱠᱩ ᱪᱩᱠᱩ ᱛᱮᱠᱤᱱ ᱜᱚᱯᱟᱭᱮᱱᱟ ᱟᱞᱮ ᱨᱮᱱ ᱠᱚᱲᱟ ᱟᱨ ᱱᱩᱭ ᱠᱩᱲᱤ᱾ ᱦᱮᱸ, ᱚᱱᱟ ᱯᱨᱳᱜᱨᱟᱢ ᱵᱚᱞᱮᱧ ᱧᱮᱞᱮᱫ ᱠᱟᱱ ᱛᱟᱦᱮᱱᱟ, ᱟᱫᱚ ᱵᱚᱞᱮ ᱟᱢᱤᱧ ᱯᱷᱳᱱᱟᱢ ᱠᱟᱱ ᱛᱟᱦᱮᱱᱟ᱾ ᱚ, ᱤᱧ ᱦᱚᱧ ᱡᱟᱹᱯᱤᱫ ᱟᱠᱟᱫ ᱛᱟᱦᱮᱱᱟ, ᱱᱤᱛᱚᱜ ᱤᱧ ᱵᱮᱨᱮᱫ ᱠᱟᱱᱟ, ᱱᱤᱛ ᱫᱚ ᱢᱤᱥ ᱠᱚᱞ ᱚᱠᱟ ᱠᱚᱨᱮᱱᱟᱜ, ᱟᱫᱚ ᱧᱩᱛᱩᱢ ᱦᱟᱸᱜ ᱱᱚᱣᱟ ᱨᱮ ᱵᱟᱹᱱᱩᱜᱼᱟ ᱛᱚ, ᱥᱮᱵᱷ ᱫᱚ᱾ ᱦᱮᱸ, ᱟᱫᱚᱧ ᱢᱮᱱᱫᱟ ᱦᱟᱯᱮ, ᱯᱮᱥᱮᱱᱴ ᱠᱚᱦᱚᱸ ᱛᱚ ᱦᱟᱱᱛᱮ ᱱᱟᱛᱮ ᱠᱷᱚᱱ ᱫᱚᱢᱮ ᱠᱚ ᱯᱷᱳᱱ ᱮᱫᱟ, ᱟᱫᱚ ᱛᱟᱦᱚᱞᱮ ᱱᱤᱛᱚᱜ ᱤᱧ ᱵᱮᱨᱮᱫ ᱠᱟᱱᱟ, 10-15 ᱡᱚᱱ ᱠᱚ ᱢᱤᱥ ᱠᱚᱞ ᱟᱠᱟᱫᱼᱟ, ᱟᱫᱚ ᱢᱤᱫ ᱦᱚᱲ ᱢᱤᱫ ᱦᱚᱲᱤᱧ ᱨᱩᱣᱟᱹᱲ ᱵᱚᱱ ᱠᱟᱱᱟ, ᱦᱟᱯᱮ ᱚᱠᱚᱭ ᱚᱠᱟ ᱠᱷᱚᱱ ᱯᱷᱳᱱ ᱮᱫᱟ᱾ ᱚᱱᱟ ᱜᱮ, ᱟᱫᱚ ᱤᱭᱩᱴᱩᱵᱽ ᱠᱚᱨᱮᱧ ᱧᱮᱞ ᱵᱟᱲᱟᱭᱮᱫ ᱠᱚᱣᱟ ᱛᱚ, ᱟᱫᱚ ᱦᱟᱯᱮ ᱥᱮ ᱤᱧ ᱠᱩᱞᱤ ᱠᱟᱭ ᱞᱮᱜᱮ ᱪᱮᱫ ᱞᱮᱠᱟ ᱠᱟᱱᱟ ᱱᱚᱣᱟ ᱠᱚᱨᱮᱱᱟᱜ ᱵᱮᱯᱟᱨ᱾ ᱦᱮᱸ, ᱚᱱᱟ ᱠᱟᱱᱟ᱾ ᱟᱫᱚ ᱡᱚᱛᱚ ᱥᱮᱫ ᱫᱚ ᱚᱱᱟ ᱠᱚ ᱜᱷᱚᱴᱚᱱ ᱜᱷᱚᱴᱟᱣ ᱫᱚ, ᱚᱱᱟ ᱫᱚ ᱮᱠᱥᱮᱯᱥᱚᱱᱟᱞ ᱠᱮᱥ ᱫᱚ, ᱢᱟᱡᱷᱮ ᱢᱟᱡᱷᱮ, ᱢᱟᱡᱷᱮ ᱥᱟᱡᱷᱮ ᱵᱮᱛᱤᱠᱨᱚᱢ ᱱᱚᱝᱠᱟ ᱯᱟᱹᱨᱤᱥ ᱯᱟᱹᱨᱤᱥ ᱫᱚᱦᱚ ᱫᱚᱯᱚ ᱦᱩᱭᱩᱜᱼᱟ᱾ ᱦᱮᱸ, ᱦᱮᱸ᱾ ᱟᱫᱚ ᱱᱩᱠᱩ ᱪᱮᱫ ᱞᱮᱠᱟ ᱠᱚ ᱜᱟᱞᱢᱟᱨᱟᱣ ᱠᱮᱫᱟ, ᱟᱹᱰᱤ ᱟᱸᱴ ᱯᱟᱭᱥᱟ ᱠᱚᱠᱚ ᱱᱚᱝᱠᱟ ᱠᱚ ᱟᱹᱫᱟᱹᱭ ᱠᱮᱫ ᱠᱚᱣᱟ᱾ ᱦᱮᱸ᱾ ᱚᱱᱟ 10 ᱨᱮᱱ ᱱᱚᱝᱠᱟ ᱠᱷᱟᱹᱨᱟᱹᱭ ᱢᱟᱜ ᱵᱟᱝ ᱫᱚ ᱠᱷᱟᱹᱨᱟᱹᱭ ᱦᱩᱨᱤᱫ ᱠᱚ ᱢᱮᱱᱮᱫ ᱠᱚᱣᱟ, ᱚᱱᱟ ᱨᱮᱭᱟᱜ 10,000, ᱡᱚᱢ ᱧᱩ ᱨᱮᱭᱟᱜ ᱚᱱᱮ ᱩᱱᱠᱩ ᱫᱤᱥᱚᱢ ᱦᱚᱲ ᱠᱚ ᱫᱩᱲᱩᱵ ᱟᱠᱟᱱᱟ᱾ ᱦᱮᱸ, ᱦᱮᱸ᱾ ᱩᱱᱠᱩ ᱫᱚ ᱨᱮᱸᱜᱮᱡ ᱫᱚ ᱵᱟᱠᱚ ᱛᱟᱦᱮᱱᱟ, ᱡᱚᱢ ᱫᱚ ᱞᱟᱜᱟᱜ ᱜᱮᱭᱟ, ᱚᱱᱟ ᱡᱚᱢ ᱫᱚ ᱞᱟᱜᱟᱜ ᱜᱮᱭᱟ, ᱦᱮᱸ, ᱦᱮᱸ᱾ ᱟᱹᱫᱟᱹᱭ ᱠᱮᱫ ᱠᱚᱣᱟ ᱟᱨ ᱪᱮᱫ ᱠᱚᱪᱚ ᱠᱚ ᱠᱚᱭ ᱠᱮᱫ ᱠᱚᱣᱟ᱾ ᱦᱮᱸ, ᱦᱮᱸ᱾ ᱟᱫᱚ ᱩᱱᱠᱩ ᱦᱚᱸ ᱛᱟᱭᱱᱚᱢ ᱛᱮ ᱢᱚᱱ ᱢᱚᱨᱡᱤ ᱠᱷᱟᱨᱟᱯ ᱮᱱ ᱛᱟᱠᱚ, ᱫᱤᱥᱚᱢ ᱦᱚᱲ ᱴᱷᱮᱱ ᱠᱚ ᱰᱷᱟᱞᱟᱣ ᱠᱮᱫᱟ᱾ ᱦᱮᱸ, ᱦᱮᱸ᱾ ᱱᱚᱝᱠᱟ ᱠᱚ ᱱᱚᱝᱠᱟᱭᱟᱞᱮ, ᱟᱫᱚ ᱪᱮᱫ ᱞᱮᱠᱟ ᱦᱩᱭᱩᱜᱼᱟ? ᱦᱮᱸ, ᱦᱮᱸ᱾ ᱟᱫᱚ ᱯᱨᱚᱥᱟᱥᱚᱱ ᱮᱱᱟ᱾ ᱦᱮᱸ᱾ ᱯᱨᱚᱥᱟᱥᱚᱱ ᱠᱷᱟᱱ ᱫᱚ, ᱯᱨᱚᱥᱟᱥᱚᱱ ᱢᱟ ᱟᱵᱚ ᱥᱚᱢᱟᱡᱽ ᱨᱮᱭᱟᱜ ᱵᱟᱠᱚ ᱠᱩᱥᱤᱭᱟᱜ ᱠᱟᱱᱟ, ᱱᱚᱝᱠᱟ ᱫᱚ ᱪᱮᱫᱟᱜ ᱱᱚᱝᱠᱟ ᱚᱡᱚᱛᱷᱟ ᱫᱚ? ᱦᱮᱸ, ᱥᱚᱢᱟᱡᱽ ᱦᱮᱸ᱾ ᱴᱷᱤᱠ ᱜᱮᱭᱟ, ᱠᱤᱱᱛᱩ ᱚᱡᱚᱛᱷᱟ ᱚᱡᱚᱛᱷᱟ ᱯᱚᱭᱥᱟ ᱠᱚ ᱠᱚᱭᱮᱫ ᱜᱮᱭᱟ ᱪᱮᱫᱟᱜ? ᱦᱮᱸ, ᱦᱮᱸ᱾ ᱦᱮᱸ, ᱥᱚᱢᱟᱡᱽ ᱨᱮᱭᱟᱜ ᱫᱚ ᱥᱚᱢᱟᱡᱽ ᱠᱟᱱᱟ, ᱡᱮ ᱢᱤᱫ ᱦᱚᱲ ᱠᱤᱱ, ᱩᱱᱠᱤᱱ ᱢᱟᱠᱚ ᱥᱤᱠᱟᱹᱨᱚᱜ ᱠᱟᱱ ᱠᱤᱱ ᱥᱮ ᱵᱟᱹᱲᱤᱡ ᱠᱤᱱ ᱢᱟᱱᱟᱣ ᱠᱟᱱᱟ, ᱡᱮ ᱦᱮᱸ, ᱦᱮᱸ, ᱦᱮᱸ᱾ ᱩᱱᱠᱤᱱ ᱢᱟᱠᱤᱱ ᱟᱵᱚ ᱥᱚᱢᱟᱡᱽ ᱨᱮᱠᱤᱱ ᱰᱷᱟᱞᱟᱣ ᱠᱮᱫ ᱡᱮ ᱢᱟ ᱟᱵᱚ ᱯᱮ ᱪᱮᱫ ᱞᱮᱠᱟᱭᱮᱫ ᱞᱮᱭᱟ, ᱢᱟ ᱪᱮᱫ ᱞᱮᱠᱟ ᱯᱮ ᱥᱮ ᱪᱤᱠᱟᱹᱭᱮᱫ ᱞᱮᱭᱟ᱾ ᱦᱮᱸ᱾ ᱦᱮᱸ, ᱡᱩᱫᱤ ᱟᱫᱚ ᱱᱚᱣᱟ ᱠᱚᱫᱚ ᱪᱮᱫ ᱞᱮᱠᱟ ᱟᱠᱟᱱᱟ ᱱᱮᱛᱟᱨ ᱫᱚ, ᱚᱱᱟ ᱠᱚᱢᱟ ᱥᱚᱢᱟᱡᱽ ᱨᱮᱢᱟ ᱚᱦᱚᱨᱚ ᱥᱮᱫᱟᱭ ᱠᱷᱚᱡ ᱜᱮ ᱛᱟᱦᱮᱸ ᱞᱮᱱᱟ᱾ ᱟᱨ ᱚᱱᱟ ᱠᱚᱜᱮ ᱜᱷᱚᱴᱚᱱᱟ ᱜᱷᱚᱴᱟᱜ ᱠᱟᱱᱟ ᱮᱠᱥᱮᱯᱥᱚᱱᱟᱞ᱾ ᱟᱫᱚ ᱢᱤᱫ ᱦᱚᱲ ᱡᱩᱫᱤᱢ ᱡᱟᱠᱟ ᱪᱤᱯᱟᱹᱭᱟ, ᱡᱤᱣᱮᱫ ᱛᱮᱢ ᱜᱚᱡᱮᱭᱟ, ᱚᱱᱟ ᱫᱚ ᱥᱚᱢᱟᱡᱽ ᱫᱚ ᱵᱟᱭ ᱞᱟᱹᱭ ᱠᱟᱜᱼᱟ᱾ ᱟᱫᱚ ᱱᱚᱣᱟ ᱫᱚ ᱠᱤᱪᱷᱩ ᱠᱤᱪᱷᱩ ᱵᱮᱠᱛᱤ ᱟᱠᱨᱳᱥ ᱛᱟᱦᱮᱱᱟ ᱵᱷᱤᱛᱨᱤ ᱛᱮ᱾ ᱦᱮᱸ, ᱦᱮᱸ, ᱦᱮᱸ᱾ ᱦᱮᱸ, ᱟᱫᱚ ᱱᱤᱛᱚᱜ ᱢᱟ ᱟᱨ ᱱᱚᱜᱼᱚᱭ ᱫᱚᱢᱮ ᱵᱚᱱ ᱫᱷᱚᱨᱚᱢ ᱟᱠᱟᱱᱟ ᱛᱚ, ᱚᱱᱟ ᱫᱷᱚᱨᱚᱢ ᱨᱮᱱᱟᱜ ᱵᱮᱠᱛᱤ ᱟᱠᱨᱳᱥ, ᱟᱨᱚ ᱠᱳᱱᱳ ᱯᱟᱲᱟ ᱯᱨᱚᱛᱤᱵᱮᱥᱤ ᱨᱮᱱᱟᱜ ᱵᱮᱠᱛᱤ ᱟᱠᱨᱳᱥ, ᱱᱚᱝᱠᱟ ᱢᱤᱫᱴᱮᱱ ᱟᱠᱨᱳᱥ ᱤᱭᱟᱹᱛᱮ ᱟᱫᱚ ᱚᱱᱟ ᱥᱩᱡᱳᱜᱽ ᱧᱟᱢ ᱠᱟᱛᱮ ᱚᱱᱟ ᱥᱩᱡᱳᱜᱽ ᱠᱚ ᱥᱚᱛ ᱠᱟᱡᱽ ᱠᱚ ᱞᱟᱜᱟᱣ ᱟᱠᱚ᱾ ᱦᱮᱸ, ᱦᱮᱸ, ᱦᱮᱸ᱾ ᱵᱟᱠᱷᱟᱡ ᱫᱚ ᱚᱱᱠᱟ ᱫᱚ ᱵᱟᱝ ᱠᱟᱱᱟ ᱡᱮ ᱩᱱᱤ ᱱᱩᱱᱟᱹᱜ ᱵᱟᱭ ᱮᱢ ᱞᱮᱠᱷᱟᱱ ᱚᱱᱟ ᱫᱚ ᱦᱟᱸᱜ ᱡᱟᱹᱛᱤ ᱨᱮ ᱵᱟᱭ ᱨᱟᱠᱟᱵ᱾ ᱛᱟᱦᱞᱮ ᱟᱢ ᱚᱠᱟ ᱞᱮᱠᱟᱢ ᱨᱟᱠᱟᱵ ᱠᱮᱫᱮᱭᱟ ᱱᱤᱛᱚᱜ? ᱛᱟᱦᱞᱮ, ᱛᱟᱦᱞᱮ᱾ ᱦᱮᱸ᱾ ᱟᱫᱚ ᱚᱱᱟᱜᱤᱧ ᱢᱮᱱᱫᱟ, ᱦᱟᱯᱮ ᱥᱮ ᱱᱩᱭ ᱫᱟᱫᱟᱧ ᱠᱩᱞᱤ ᱞᱮᱜᱟ ᱠᱟᱭ ᱜᱮ, ᱢᱮᱱᱫᱟ ᱱᱩᱭ ᱦᱚᱸ ᱵᱷᱟᱞᱚ ᱠᱟᱹᱢᱤ ᱵᱟᱲᱟᱭᱮᱫᱟ, ᱦᱮᱸ, ᱟᱛᱳ ᱥᱚᱢᱟᱡᱽ ᱨᱮᱭᱟᱜ ᱥᱮ ᱥᱚᱢᱟᱡᱽ ᱨᱮᱭᱟᱜ ᱵᱷᱟᱜᱮ ᱜᱮ᱾ ᱟᱨ ᱦᱮᱸ, ᱟᱫᱚ ᱢᱤᱫᱴᱮᱡ ᱥᱤᱠᱠᱷᱤᱛᱚ ᱦᱚᱲ ᱠᱟᱱᱟᱭ, ᱢᱤᱫᱴᱮᱡ ᱥᱠᱩᱞ ᱴᱤᱪᱟᱨ ᱠᱟᱱᱟᱭ, ᱟᱨ ᱮᱱᱛᱮᱫ ᱱᱚᱣᱟ ᱠᱚᱨᱮᱱᱟᱜ ᱵᱷᱟᱜᱮ ᱜᱮ ᱵᱟᱲᱟᱭᱟ᱾ ᱟᱫᱚ ᱢᱮᱱᱫᱟ ᱩᱱᱤ ᱴᱷᱮᱡ ᱤᱧ ᱠᱩᱞᱤ ᱡᱚᱝ ᱞᱮᱜᱮ᱾ ᱦᱮᱸ᱾ ᱟᱫᱚ ᱱᱤᱛᱚᱜ ᱫᱚ ᱚᱱᱮ ᱛᱚ ᱩᱱᱠᱩ ᱚᱱᱟ ᱫᱚᱠᱚ ᱠᱟᱹᱢᱤ ᱠᱟᱫᱟ, ᱚᱱᱟ ᱫᱚ ᱡᱟᱹᱱᱤᱡ ᱵᱚᱞᱚᱨᱟᱢᱯᱩᱨ ᱨᱮᱱᱟᱜ ᱥᱮ ᱚᱠᱟ ᱨᱮᱱᱟᱜ ᱡᱟᱹᱱᱤᱡ ᱮᱢ ᱧᱮᱞ ᱠᱟᱫᱟ ᱡᱟᱹᱱᱤᱡ ᱠᱷᱟᱡ᱾ ᱦᱮᱸ, ᱚᱱᱟ ᱪᱮᱫ ᱵᱚᱨᱤᱰᱤ ᱵᱟᱝ ᱫᱚ ᱪᱮᱫ ᱮ ᱫᱟᱫᱟ ᱧᱮᱞᱚᱜ ᱠᱟᱱ? ᱦᱮᱸ, ᱚᱱᱟ ᱵᱚᱞᱚᱨᱟᱢᱯᱩᱨ ᱠᱚ ᱥᱮᱸᱜᱮᱞ ᱚᱵᱷᱤᱡᱟᱱ᱾ ᱢᱤᱫᱴᱤᱡ ᱦᱩᱭᱩᱜ ᱠᱟᱱᱟ ᱥᱟᱹᱨᱤ ᱫᱷᱚᱨᱚᱢ ᱥᱟᱱᱛᱟᱲ ᱢᱟᱹᱡᱷᱤ ᱟᱨ ᱱᱩᱠᱩ ᱥᱮᱸᱜᱮᱞ ᱥᱚᱢᱟᱡᱽ ᱥᱮᱸᱜᱮᱞ ᱢᱟᱹᱡᱷᱤ᱾ ᱦᱮᱸ, ᱟᱫᱚ ᱱᱩᱠᱩ ᱫᱚ ᱥᱟᱹᱨᱤ ᱫᱷᱚᱨᱚᱢ ᱢᱟᱹᱡᱷᱤ ᱛᱮᱫᱚ ᱠᱚᱢ ᱛᱮᱠᱚ ᱯᱟᱨᱚᱢ ᱠᱮᱭᱟ ᱟᱨᱠᱤ᱾ ᱦᱮᱸ᱾ ᱦᱮᱸ, ᱟᱫᱚ ᱛᱟᱦᱚᱞᱮ ᱱᱩᱠᱩ ᱫᱚ ᱵᱮᱥᱤ ᱦᱟᱛᱟᱣ ᱠᱟᱛᱮ ᱠᱚ ᱯᱟᱨᱚᱢ ᱟᱠᱟᱫᱼᱟ, 1 ᱞᱟᱠᱷ ᱴᱟᱠᱟ ᱥᱮ ᱛᱤᱱᱟᱹᱜ᱾ ᱦᱮᱸ᱾ ᱦᱳᱭ ᱥᱮ᱾ ᱟᱫᱚ ᱚᱱᱟ ᱦᱚᱸ ᱚᱱᱟ ᱠᱩᱲᱤ ᱢᱚᱛᱚ ᱴᱷᱮᱡ ᱠᱚ ᱦᱟᱛᱟᱣ ᱠᱟᱫᱟ, ᱟᱨ ᱦᱟᱸᱜ ᱠᱚᱲᱟ ᱫᱚ ᱦᱟᱸᱜ ᱵᱟᱹᱠᱤ ᱠᱚ ᱫᱚᱦᱚ ᱠᱟᱫᱟ, ᱢᱮᱱᱫᱟ ᱩᱱᱤ ᱦᱚᱸ ᱡᱩᱫᱤ ᱦᱤᱡᱩᱜᱼᱟ ᱦᱟᱸᱜ, ᱩᱱᱤ ᱦᱚᱸᱞᱮ ᱚᱱᱠᱟᱭᱮᱭᱟ ᱦᱟᱸᱜ᱾ ᱦᱮᱸ᱾ ᱦᱳᱭ ᱥᱮ᱾ ᱟᱫᱚ ᱚᱱᱮ ᱤᱱᱟᱹ ᱛᱮᱜᱮ ᱛᱚ ᱵᱟᱱᱟ ᱦᱚᱲᱟᱜ ᱯᱟᱨᱚᱢ ᱠᱮᱫ ᱛᱟᱹᱠᱤᱱᱟ᱾ ᱦᱮᱸ, ᱦᱮᱸ, ᱦᱮᱸ᱾ ᱟᱨ ᱩᱱᱟᱹᱜ ᱦᱚᱸ ᱵᱟᱝ ᱞᱟᱜᱟᱜᱼᱟ᱾ ᱪᱮᱫ ᱨᱮᱱᱟᱜ ᱩᱱᱟᱹᱜ ᱞᱟᱜᱟᱜᱼᱟ? ᱩᱱᱤ ᱫᱳᱥ ᱠᱟᱫᱟ ᱠᱤᱱ ᱚᱱᱟ ᱵᱚᱸᱜᱟ ᱵᱩᱨᱩ ᱨᱮᱱᱟᱜ ᱡᱟᱦᱟᱸ ᱞᱮᱜᱮᱱ ᱞᱮᱱ, ᱦᱮᱸ, ᱛᱟᱦᱚᱞᱮ ᱫᱚ ᱜᱚᱴᱟ ᱵᱤᱥᱥᱚ ᱨᱮᱱ ᱦᱚᱲ ᱫᱚᱢ ᱡᱚᱢ ᱦᱚᱪᱚᱭᱮᱭᱟ, ᱛᱟᱦᱚᱞᱮ ᱡᱚᱢ ᱯᱩᱴᱩᱨ ᱜᱚᱡ, ᱡᱤᱣᱮᱫ ᱛᱮᱢ ᱜᱚᱡ ᱠᱟᱭᱟ᱾ ᱦᱮᱸ᱾ ᱜᱚᱴᱟ ᱞᱮᱜᱮᱱ ᱞᱮᱜᱮ ᱡᱤᱱᱤᱥ ᱠᱚᱨᱟᱣ ᱞᱮᱠᱷᱟᱱ ᱜᱮ ᱚᱱᱟ ᱠᱚᱫᱚ ᱤᱭᱟᱹᱜᱼᱟ᱾ ᱟᱫᱚ ᱱᱤᱛᱚᱜ ᱫᱚ ᱚᱱᱟ ᱥᱩᱡᱳᱜᱽ, ᱟᱫᱚ ᱱᱩᱠᱩ ᱫᱚ ᱱᱩᱠᱩ ᱥᱮᱸᱜᱮᱞ ᱥᱚᱢᱟᱡᱽ, ᱥᱮᱸᱜᱮᱞ ᱢᱟᱹᱡᱷᱤ ᱵᱟᱵᱟ ᱫᱚ ᱩᱯᱟᱹᱥ ᱛᱮ ᱢᱮᱱᱟᱜ ᱠᱚᱣᱟ ᱥᱮ, ᱢᱟᱱᱮ ᱞᱟᱡ ᱦᱚᱸ ᱥᱮᱸᱜᱮᱞ ᱞᱮᱠᱟ, ᱢᱟᱱᱮ ᱠᱷᱟᱨᱟᱝ ᱠᱷᱟᱨᱟᱝ ᱜᱮ ᱢᱮᱱᱟᱜ ᱛᱟᱠᱚᱣᱟ᱾ ᱟᱫᱚ ᱚᱠᱚᱭ ᱚᱠᱟ ᱨᱮᱠᱚ ᱧᱟᱢᱮᱭᱟ, ᱫᱮ ᱱᱤᱛᱚᱜ ᱛᱟᱹᱦᱩᱲᱮᱢ᱾ ᱩᱱᱟᱹᱜ ᱫᱤᱱ ᱩᱯᱟᱹᱥ ᱠᱟᱛᱮ ᱠᱚ ᱠᱟᱹᱢᱤ ᱠᱟᱱᱟ᱾ ᱦᱮᱸ᱾ ᱟᱫᱚ ᱡᱟᱦᱟᱸᱭ ᱜᱮ ᱚᱱᱟ ᱥᱩᱡᱳᱜᱽ ᱨᱮ ᱧᱟᱢ ᱞᱮᱠᱷᱟᱱ ᱫᱚ ᱚᱱᱟ ᱥᱩᱫᱮ ᱢᱩᱞᱮ ᱠᱚ ᱩᱥᱩᱞᱟ ᱥᱮ᱾ ᱦᱳᱭ ᱛᱚ, ᱟᱨ ᱛᱤᱱᱟᱹᱜ ᱫᱤᱱ ᱪᱚ ᱥᱮᱸᱜᱮᱞ ᱥᱚᱢᱟᱡᱽ ᱵᱮᱱᱟᱣ ᱟᱠᱟᱱᱟ᱾ ᱦᱮᱸ, ᱟᱫᱚ ᱩᱱᱟᱹᱜ ᱠᱷᱚᱱᱟᱜ ᱮᱠᱫᱚᱢ ᱞᱟᱡ ᱫᱚ ᱮᱠᱫᱚᱢ ᱟᱝᱜᱽᱨᱟ ᱞᱮᱠᱟ ᱥᱮᱸᱜᱮᱞ ᱜᱮ ᱞᱚᱞᱚ ᱜᱮ᱾ ᱟᱫᱚ ᱚᱱᱟ ᱫᱚ ᱱᱚᱜᱼᱚ ᱱᱚᱝᱠᱟᱱᱟᱜ ᱥᱩᱡᱳᱜᱽ ᱠᱚ ᱧᱟᱢ ᱞᱮᱠᱷᱟᱱ ᱩᱱᱠᱩ ᱫᱚ ᱠᱚᱢ ᱥᱚᱢ ᱛᱮᱠᱚ ᱟᱲᱟᱜ ᱠᱚᱣᱟ ᱠᱤᱪᱷᱩ᱾ ᱟᱫᱚ ᱚᱱᱟᱜᱤᱧ ᱢᱮᱱᱫᱟ, ᱦᱟᱯᱮ ᱥᱮ, ᱵᱩᱡᱷᱟᱹᱣ ᱧᱚᱜ ᱜᱮ᱾ ᱤᱧ ᱦᱚᱸ ᱤᱭᱟᱹ ᱮᱱᱛᱮ ᱤᱧ, ᱢᱟᱱᱮ, ᱤᱧ ᱢᱟᱧ ᱯᱨᱚᱥᱟᱥᱚᱱ ᱨᱮᱱ ᱠᱟᱱ, ᱟᱫᱚ ᱢᱟᱱᱮ ᱮᱱᱨᱮᱦᱚᱸ ᱢᱤᱫᱴᱮᱱ ᱥᱚᱢᱟᱡᱽ ᱛᱚ ᱢᱟᱱᱟᱣ ᱤᱫᱤ ᱦᱩᱭᱩᱜ ᱛᱟᱵᱚᱱ ᱜᱮᱭᱟ᱾ ᱦᱮᱸ, ᱦᱮᱸ, ᱟᱫᱚ ᱥᱚᱢᱟᱡᱽ ᱫᱚ ᱢᱟᱱᱟᱣ ᱠᱷᱟᱡ ᱫᱚ ᱮᱢᱚᱱ ᱤᱞᱤᱜᱮᱞ ᱥᱚᱢᱟᱡᱽ ᱫᱚ ᱵᱟᱹᱧ ᱢᱟᱱᱟᱣᱟ ᱤᱧ ᱦᱚᱸ᱾ ᱞᱤᱜᱮᱞᱟᱜ ᱥᱚᱢᱟᱡᱽ ᱜᱤᱧ ᱢᱟᱱᱟᱣᱟ᱾ ᱦᱮᱸ, ᱦᱚᱲ ᱜᱮ ᱥᱚᱢᱟᱡᱽ ᱠᱚ ᱵᱮᱱᱟᱣ ᱠᱟᱫᱟ, ᱥᱚᱢᱟᱡᱽ ᱛᱚ ᱟᱨ ᱦᱚᱲ ᱫᱚ ᱵᱟᱭ ᱵᱮᱱᱟᱣ ᱠᱟᱫ ᱠᱚᱣᱟ᱾ ᱵᱟᱝ, ᱵᱟᱝ, ᱵᱟᱝ᱾ ᱟᱫᱚ ᱚᱸᱰᱮ ᱥᱚᱢᱟᱡᱽ ᱧᱩᱛᱩᱢ ᱠᱟ ᱡᱩᱫᱤ ᱤᱞᱤᱜᱮᱞ ᱥᱚᱢᱟᱡᱽ, ᱥᱟᱱᱛᱟᱲ ᱥᱚᱢᱟᱡᱽ ᱮᱢ ᱫᱮᱠᱷᱟᱣ ᱮᱠᱫᱚᱢ ᱥᱟᱵ ᱥᱚᱢᱚᱭ ᱫᱚ ᱞᱚᱝᱠᱟ ᱯᱟᱨᱤᱧ ᱪᱟᱯᱟᱫ ᱜᱤᱰᱤ ᱜᱚᱫ ᱠᱟᱛᱟᱢᱟ ᱦᱟᱸᱜ᱾ ᱦᱳᱭ᱾ ᱦᱮᱸ, ᱦᱮᱸ᱾ ᱱᱚᱜᱼᱚᱭ ᱧᱮᱞ ᱢᱮᱥᱮ, ᱱᱚᱜᱼᱚᱭ ᱧᱮᱞ ᱢᱮ, ᱵᱷᱟᱨᱚᱛ ᱡᱟᱠᱟᱛ ᱢᱟᱹᱡᱷᱤ ᱢᱟᱰᱣᱟ ᱦᱚᱲ ᱜᱮᱵᱚᱱ ᱵᱮᱱᱟᱣ ᱞᱮᱫᱟ, ᱢᱚᱦᱮᱱᱫᱨᱚ ᱵᱟᱵᱩᱭ ᱵᱮᱱᱟᱣ ᱞᱮᱫᱟ, ᱟᱨ ᱱᱤᱛᱭᱟᱱᱚᱱᱫᱚ ᱦᱮᱢᱵᱨᱚᱢ ᱵᱟᱵᱩ ᱫᱤᱥᱚᱢ ᱢᱟᱹᱡᱷᱤᱭ ᱛᱟᱦᱮᱸ ᱞᱮᱱᱟ᱾ ᱦᱮᱸ, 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 ᱦᱮᱸ᱾ ᱛᱟᱦᱞᱮ ᱛᱮᱦᱮᱧ ᱚᱱᱟ ᱥᱟᱹᱨᱤ ᱫᱷᱚᱨᱚᱢ ᱮᱲᱮ ᱫᱷᱚᱨᱚᱢ ᱠᱟᱱ ᱛᱮᱜᱮ ᱛᱚ ᱵᱷᱟᱨᱚᱛ ᱡᱟᱠᱟᱛ ᱢᱟᱹᱡᱷᱤ ᱢᱟᱰᱣᱟ ᱪᱟᱵᱟᱭᱮᱱᱟ᱾ ᱦᱮᱸ? ᱦᱮᱸ᱾ ᱛᱟᱦᱞᱮ ᱚᱱᱟ ᱫᱚ ᱤᱞᱤᱜᱮᱞᱮᱢ, ᱢᱟᱱᱮ ᱤᱞᱤᱜᱮᱞ ᱯᱚᱭᱮᱱᱴ ᱛᱮᱢ ᱪᱟᱞᱟᱣ ᱠᱟᱫ ᱛᱮᱜᱮ ᱛᱚ ᱚᱱᱠᱟ ᱫᱚ ᱫᱚᱥᱟᱨ ᱫᱚ ᱦᱩᱭᱱᱟ᱾ ᱦᱳᱭ, ᱦᱳᱭ, ᱥᱚᱢᱟᱡᱽ ᱧᱩᱛᱩᱢ ᱠᱟᱛᱮ ᱩᱞᱴᱟᱹ ᱯᱟᱞᱴᱟ ᱤᱧ ᱴᱷᱮᱱᱮᱢ ᱪᱟᱯᱟᱣᱟ, ᱟᱨ ᱴᱟᱠᱟ ᱛᱮᱫᱚ ᱥᱚᱢᱟᱡᱽ ᱫᱚ ᱟᱨ ᱵᱟᱝ ᱵᱮᱱᱟᱣ ᱠᱟᱱᱟ ᱥᱮ, ᱴᱟᱠᱟ ᱨᱮᱱᱟᱜ ᱩᱱ ᱡᱚᱱᱢᱚ ᱜᱮ ᱵᱟᱝ ᱛᱟᱦᱮᱸ ᱞᱮᱱᱟ᱾ ᱵᱟᱝ, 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 ᱴᱟᱠᱟ ᱯᱚᱭᱥᱟ ᱨᱮᱱᱟᱜ ᱡᱚᱱᱢᱚ ᱛᱤᱱᱟᱹᱜ ᱥᱟᱞ ᱨᱮ ᱠᱟᱱᱟ, ᱚᱱᱟ ᱢᱟᱥᱮ ᱵᱚᱱ ᱦᱤᱥᱟᱹᱵ ᱚᱰᱚᱠ ᱢᱟᱥᱮ ᱦᱟᱸᱜ, ᱯᱟᱸᱡᱟ ᱚᱰᱚᱠ ᱛᱟᱵᱚᱱ ᱯᱮ ᱡᱚᱛᱚ ᱦᱚᱲ, ᱡᱮ ᱛᱤᱱᱟᱹᱜ ᱥᱟᱞ ᱨᱮ ᱴᱟᱠᱟ ᱡᱚᱱᱢᱚ ᱟᱠᱟᱱᱟ, ᱟᱨ ᱚᱱᱟ ᱞᱟᱦᱟ ᱨᱮᱫᱚ ᱥᱚᱢᱟᱡᱽ ᱛᱟᱦᱮᱸ ᱞᱮᱱᱟ ᱥᱮ ᱵᱟᱝ? ᱦᱮᱸ? ᱩᱱ ᱫᱚ ᱴᱟᱠᱟ ᱛᱮ ᱪᱟᱞᱟᱜ ᱠᱟᱱ ᱛᱟᱦᱮᱱᱟ ᱥᱮ ᱵᱤᱱᱟᱹ ᱴᱟᱠᱟ ᱛᱮ ᱪᱟᱞᱟᱜ ᱠᱟᱱ ᱛᱟᱦᱮᱱᱟ? ᱚᱵᱚᱥᱥᱳᱭ, ᱵᱤᱱᱟᱹ ᱴᱟᱠᱟ ᱛᱮᱜᱮ᱾ ᱦᱮᱸ? ᱛᱟᱦᱞᱮ ᱧᱮᱞ ᱢᱮ, ᱟᱵᱚ ᱡᱚᱠᱷᱚᱱ ᱠᱚᱲᱟ ᱜᱤᱫᱽᱨᱟᱹ ᱠᱩᱲᱤ ᱜᱤᱫᱽᱨᱟᱹ ᱦᱟᱴ ᱯᱟᱛᱟ ᱠᱩᱰᱟᱹᱢ ᱥᱟᱛᱮ ᱠᱚ ᱫᱩᱞᱟᱹᱲᱟ, ᱩᱱ ᱫᱚ ᱴᱟᱠᱟ ᱟᱛᱮ ᱠᱚ ᱫᱩᱞᱟᱹᱲᱚᱜᱼᱟ ᱥᱮ ᱩᱱᱠᱩ ᱟᱠᱚ ᱟᱠᱚ ᱠᱚ ᱢᱟᱱᱮ ᱞᱤᱝᱠ ᱠᱚ ᱛᱮᱭᱟᱨᱟ? ᱟᱠᱚ ᱟᱠᱚ ᱛᱮᱜᱮ᱾ ᱛᱟᱦᱞᱮ ᱴᱟᱠᱟ ᱛᱚ ᱛᱮᱦᱮᱧ ᱥᱚᱝᱵᱤᱫᱷᱟᱱ ᱛᱮᱭᱟᱨ ᱠᱟᱛᱮᱫ ᱯᱚᱨᱮ ᱛᱚ ᱵᱮᱱᱟᱣ ᱠᱟᱱᱟ᱾ ᱦᱮᱸ? ᱛᱟᱦᱞᱮ ᱟᱵᱚ ᱴᱷᱮᱱ ᱮᱢᱚᱱ ᱢᱤᱫᱴᱮᱱ ᱥᱟᱢᱢᱚ ᱵᱟ ᱥᱚᱢᱟᱡᱽ ᱵᱮᱵᱚᱥᱛᱷᱟ ᱢᱮᱱᱟᱜᱼᱟ, ᱱᱚᱜᱼᱚᱭ ᱦᱟᱸᱜ ᱧᱮᱞ ᱤᱫᱤ ᱢᱮ, ᱥᱟᱹᱨᱤ ᱫᱚ ᱥᱟᱹᱨᱤ ᱠᱷᱚᱵᱚᱨ ᱦᱟᱸᱜ ᱥᱟᱨᱪ ᱤᱫᱤᱭ ᱯᱮ, ᱤᱧᱟᱹᱜ ᱪᱮᱫ ᱠᱚ ᱚᱱᱮ ᱚᱱᱟ ᱠᱚᱜᱮᱧ ᱨᱤᱥᱟᱨᱪ ᱤᱫᱤᱭᱮᱫᱟ᱾ ᱟᱫᱚ ᱛᱮᱦᱮᱧ ᱫᱚ ᱟᱵᱚ ᱫᱚ ᱥᱟᱹᱨᱤᱭᱟᱜ ᱵᱚᱱ ᱮᱲᱮ ᱦᱚᱪᱚ ᱟᱠᱟᱱᱟ, ᱢᱟᱱᱮ ᱥᱚᱝᱵᱤᱫᱷᱟᱱ ᱫᱚ ᱟᱵᱚ ᱴᱷᱮᱱ ᱠᱷᱚᱱ ᱠᱚ ᱥᱮᱬᱟ ᱟᱠᱟᱜᱼᱟ᱾ ᱡᱮ ᱥᱚᱝᱵᱤᱫᱷᱟᱱ ᱯᱨᱚᱱᱮᱛᱟ, ᱩᱱᱤ ᱫᱚ ᱟᱵᱚᱣᱟᱜ ᱧᱮᱞ ᱧᱮᱞ ᱛᱮᱜᱮ ᱩᱱᱤ ᱫᱚ ᱠᱤᱱᱛᱩ, ᱟᱨ ᱱᱚᱜᱼᱚᱭ ᱧᱮᱞ ᱢᱮᱥᱮ, ᱵᱚᱸᱜᱟ ᱵᱩᱨᱩ ᱜᱮ ᱛᱮᱦᱮᱧ ᱩᱱᱤ ᱠᱨᱤᱥᱱᱚ ᱢᱟᱨᱟᱜ ᱯᱤᱧᱪᱟᱹᱨ ᱵᱚᱦᱚᱜ ᱨᱮ ᱤᱭᱟᱹ ᱠᱟᱛᱮ, ᱛᱤᱨᱭᱳ ᱥᱟᱵ ᱠᱟᱛᱮ, ᱦᱮᱸ? ᱩᱱᱠᱩ ᱢᱟᱨᱟᱜ ᱯᱤᱧᱪᱟᱹᱨ ᱮᱴᱟᱜ ᱡᱮᱱᱟᱨᱮᱞ ᱠᱟᱥᱴ ᱨᱮᱠᱚ ᱦᱚᱨᱚᱜᱟᱠᱚ? ᱵᱚᱦᱚᱜ ᱨᱮᱠᱚ ᱛᱚᱞ ᱡᱚᱝᱚᱜᱼᱟ? ᱵᱟᱠᱚ ᱛᱚᱞ ᱡᱚᱝᱚᱜᱼᱟ᱾ ᱮᱨᱯᱚᱨ ᱛᱮᱦᱮᱧ ᱦᱟᱱᱮ ᱨᱟᱢ ᱟᱨ ᱞᱚᱠᱠᱷᱚᱱ ᱦᱟᱱᱮ ᱟᱜᱼᱥᱟᱨ ᱠᱚ ᱥᱟᱵ ᱦᱚᱪᱚ ᱟᱠᱟᱫ ᱠᱤᱱᱟ, ᱯᱚᱭᱛᱟ ᱠᱚ ᱦᱚᱨᱚᱜ ᱠᱟᱜ ᱠᱤᱱᱟ᱾ ᱛᱚ ᱟᱜᱼᱥᱟᱨ ᱥᱟᱵ ᱦᱚᱲ ᱛᱤᱥ ᱟᱵᱚ ᱯᱚᱭᱛᱟ ᱵᱚᱱ ᱦᱚᱨᱚᱜᱟ? ᱵᱟᱝ᱾ ᱟᱫᱚ ᱟᱵᱚ ᱫᱚ ᱯᱷᱳᱴᱳ ᱠᱮᱫ ᱵᱚᱱᱟ ᱠᱚ ᱟᱨ ᱟᱠᱚ ᱫᱚ ᱚᱱᱟ ᱯᱷᱳᱴᱳ ᱨᱮ ᱵᱚᱸᱜᱟ ᱠᱚ ᱩᱫᱩᱜ ᱠᱮᱫ ᱠᱚᱣᱟ᱾ ᱩᱱᱠᱩ ᱜᱮ, ᱦᱮᱸ᱾ ᱟᱫᱚ ᱦᱟᱱᱮ ᱡᱮᱢᱚᱱ ᱮᱠᱞᱚᱵᱽᱵᱚ, ᱩᱱᱤ ᱚᱠᱚᱭᱟᱜ ᱢᱟᱱᱮ ᱤᱭᱟᱹ ᱫᱨᱳᱱᱟᱪᱟᱨᱡᱚ ᱥᱮ ᱚᱠᱚᱭᱟᱜ ᱦᱟᱱᱮ ᱢᱩᱨᱛᱤ ᱵᱮᱱᱟᱣ ᱠᱟᱛᱮ ᱦᱟᱱᱮ ᱤᱭᱟᱹ ᱨᱮ ᱵᱚᱸᱜᱟ ᱵᱩᱨᱩᱭᱮᱫ ᱛᱟᱦᱮᱱᱟ ᱟᱨ ᱡᱟᱦᱟᱸ ᱫᱟᱲᱮᱭ ᱧᱟᱢ ᱞᱮᱫᱟ᱾ ᱟᱫᱚ ᱩᱱᱠᱩ ᱫᱚ ᱩᱱᱠᱩ ᱟᱵᱚᱣᱟᱜ ᱚᱱᱟ ᱪᱷᱚᱵᱤ ᱵᱚᱸᱜᱟ ᱠᱟᱛᱮ ᱩᱱᱟᱹᱜ ᱠᱚ ᱫᱟᱲᱮ ᱠᱚ ᱧᱟᱢ ᱮᱫᱟ᱾ ᱟᱵᱚᱣᱟᱜ ᱪᱷᱚᱵᱤ ᱠᱟᱱᱟ, ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱤᱧᱤᱧ ᱞᱟᱹᱭᱟᱢ ᱠᱟᱱᱟ, ᱡᱩᱫᱤ ᱟᱢᱟᱜ ᱯᱷᱳᱴᱳ ᱜᱮ ᱤᱧ ᱰᱮᱞᱤᱧ ᱵᱚᱸᱜᱟᱜᱼᱟ, ᱰᱮᱞᱤᱧ ᱧᱩᱛᱩᱢ ᱛᱟᱢᱟ, ᱛᱚ ᱤᱧ ᱦᱚᱸ ᱫᱟᱲᱮᱧ ᱧᱟᱢᱟ, ᱟᱢ ᱫᱚᱢ ᱤᱢᱟᱹᱧ ᱟᱨ ᱵᱟᱢ ᱤᱢᱟᱹᱧ᱾ ᱵᱩᱡᱽ ᱫᱟᱢ? ᱦᱮᱸ, ᱩᱱᱠᱩ ᱯᱚᱧᱪᱚ ᱯᱟᱱᱰᱚᱵ ᱨᱮᱱ ᱡᱮᱢᱚᱱ ᱩᱱᱠᱩ ᱮᱠᱞᱚᱵᱽᱵᱚ, ᱩᱱᱤ ᱡᱟᱦᱟᱸ ᱵᱚᱨᱮ ᱧᱟᱢ ᱞᱮᱫᱟ, ᱡᱮ ᱩᱱᱤ ᱟᱨ ᱩᱱᱠᱩ ᱤᱭᱟᱹ ᱚᱥᱛᱨᱚ ᱜᱩᱨᱩ ᱡᱟᱦᱟᱸᱭ ᱠᱚ ᱞᱟᱹᱭᱟ ᱡᱮ ᱯᱚᱧᱪᱚ ᱯᱟᱱᱰᱚᱵ ᱨᱮᱱ ᱫᱚ ᱚᱠᱚᱭ ᱠᱟᱱᱟ, ᱫᱨᱳᱱᱟᱪᱟᱨᱡᱚ ᱥᱮ ᱚᱠᱚᱭ, ᱩᱱᱠᱩ ᱩᱱᱤ ᱚᱥᱛᱨᱚ ᱥᱤᱠᱠᱷᱟᱭ ᱮᱢᱟ ᱠᱚᱣᱟ ᱟᱨ ᱱᱩᱭ ᱫᱚ ᱵᱟᱭ ᱮᱢᱟᱭ ᱠᱟᱱ ᱛᱟᱦᱮᱱᱟ᱾ ᱩᱱ ᱥᱚᱢᱚᱭ ᱩᱱᱤᱭᱟᱜ ᱢᱩᱨᱛᱤ ᱵᱮᱱᱟᱣ ᱠᱟᱛᱮ ᱦᱟᱱᱮ ᱵᱩᱨᱩ ᱨᱮ ᱛᱚᱯᱚᱥᱭᱟᱭ ᱫᱷᱩᱨᱟᱹᱣ ᱞᱮᱱᱟ᱾ ᱮᱵᱚᱝ ᱩᱱᱠᱩ ᱠᱷᱚᱱᱟᱜ ᱞᱟᱹᱴᱩ ᱢᱟᱱᱮ ᱵᱚᱨᱮ ᱧᱟᱢ ᱞᱟᱜᱼᱟ᱾ ᱵᱩᱡᱽ ᱫᱟᱢ? ᱛᱟᱨᱯᱚᱨ ᱩᱱ ᱥᱚᱢᱚᱭ ᱡᱚᱠᱷᱚᱱ ᱵᱚᱨ ᱚᱱᱮ ᱢᱤᱫᱴᱮᱡ ᱥᱮᱛᱟᱭ ᱛᱩᱧ ᱞᱮᱫᱮ ᱛᱟᱠᱚᱣᱟ ᱯᱚᱧᱪᱚ ᱯᱟᱱᱰᱚᱵ ᱨᱮᱱ ᱟᱨ ᱞᱟᱝ ᱨᱮ᱾ ᱵᱩᱡᱽ ᱫᱟᱢ? ᱟᱫᱚ ᱛᱟᱦᱚᱞᱮ ᱩᱱ ᱥᱚᱢᱚᱭ ᱢᱮᱛᱟᱭ ᱠᱟᱱᱟ, ᱛᱟᱦᱚᱞᱮ ᱱᱚᱣᱟ ᱫᱚ ᱯᱟᱸᱡᱟ ᱯᱟᱸᱡᱟ ᱛᱮᱠᱚ ᱧᱟᱢ ᱠᱮᱫᱟ, ᱱᱚᱣᱟ ᱫᱚ ᱢᱮᱱᱫᱟ, ᱚᱠᱟᱨᱮ ᱱᱚᱣᱟ ᱫᱚᱢ ᱧᱟᱢ ᱠᱮᱫᱟ? ᱟᱫᱚ ᱢᱮᱱᱫᱟ, ᱟᱢ ᱴᱷᱮᱱ ᱜᱮᱛᱚ᱾ ᱟᱫᱚ ᱢᱮᱱᱫᱟ, ᱛᱟᱦᱚᱞᱮ ᱜᱩᱨᱩ ᱫᱚᱠᱠᱷᱤᱱᱟ ᱤᱢᱟᱹᱧ ᱢᱮ᱾ ᱟᱫᱚ ᱢᱮᱱᱫᱟ, ᱦᱮᱸ, ᱡᱟᱦᱟᱸᱢ ᱠᱷᱚᱡᱟ ᱚᱱᱟᱜᱤᱧ ᱮᱢᱟᱢᱟ᱾ ᱟᱫᱚ ᱛᱟᱦᱚᱞᱮ ᱵᱚᱫᱷ ᱦᱚᱪᱚᱭᱮᱱᱟᱭ᱾ ᱛᱟᱦᱞᱮ ᱩᱱ ᱥᱚᱢᱚᱭ ᱢᱮᱱᱫᱟ, ᱟᱢᱟᱜ ᱵᱩᱲᱦᱟᱹ ᱠᱟᱹᱴᱩᱵ ᱢᱮᱱᱮ ᱠᱟᱱᱟ, ᱟᱜᱼᱥᱟᱨ ᱵᱟᱭ ᱛᱩᱧ ᱫᱟᱲᱮᱭᱟᱜᱼᱟ᱾ ᱟᱫᱚ ᱚᱱᱟ ᱵᱩᱲᱦᱟᱹ ᱠᱟᱹᱴᱩᱵ ᱮ ᱜᱮᱫ ᱟᱫᱮ ᱛᱟᱦᱮᱱᱟ, ᱵᱩᱡᱽ ᱫᱟᱢ? ᱦᱮᱸ, ᱛᱟᱦᱞᱮ ᱵᱩᱲᱦᱟᱹ ᱠᱟᱹᱴᱩᱵ ᱜᱮᱫ ᱟᱫᱮ ᱠᱷᱟᱱ ᱚᱱᱟ ᱫᱚ ᱛᱟᱹᱣ ᱠᱤᱱᱛᱩ ᱩᱱᱤᱭᱟᱜ ᱡᱟᱦᱟᱱᱟᱜ ᱵᱟᱨᱭᱟ ᱠᱟᱹᱴᱩᱵ ᱛᱮᱜᱮ ᱟᱜᱼᱥᱟᱨ ᱮ ᱟᱲᱟᱜ ᱫᱟᱲᱮᱭᱟᱜ ᱠᱟᱱ ᱛᱟᱦᱮᱱᱟ, ᱵᱩᱡᱽ ᱫᱟᱢ? ᱦᱮᱸ, ᱦᱮᱸ᱾ ᱟᱫᱚ ᱟᱵᱚ ᱫᱚ ᱚᱱᱮ ᱚᱱᱠᱟ ᱮᱠᱞᱚᱵᱽᱵᱚ ᱟᱠᱟᱫ ᱵᱚᱱᱟ ᱠᱚ᱾ ᱟᱵᱚ ᱱᱚᱜᱼᱚᱭ ᱡᱮ ᱡᱟᱦᱟᱸ ᱛᱤᱱᱟᱹᱜ ᱡᱮᱢᱚᱱ ᱦᱟᱹᱲᱩ ᱠᱚ ᱵᱚᱸᱜᱟ ᱟᱠᱚ ᱠᱟᱱᱟ, ᱦᱟᱹᱲᱩ ᱫᱚ ᱟᱵᱚ ᱫᱚ ᱯᱨᱟᱠᱨᱤᱛᱤᱠ ᱨᱮᱜᱮ ᱵᱚᱱ ᱢᱮᱥᱟᱜ ᱠᱟᱱᱟ᱾ ᱦᱮᱸ? ᱦᱮᱸ᱾ ᱮᱨᱯᱚᱨ ᱛᱟᱦᱞᱮ ᱨᱟᱢ ᱞᱚᱠᱠᱷᱚᱱ ᱧᱮᱞ ᱢᱮ, ᱩᱱᱠᱩ ᱟᱜᱼᱥᱟᱨ ᱫᱚ ᱡᱤᱵᱚᱱ ᱨᱮ ᱩᱱᱠᱩ ᱵᱟᱵᱲᱮ ᱠᱚ ᱥᱟᱵᱟ ᱟᱜᱼᱥᱟᱨ? ᱵᱟᱝ᱾ ᱚᱱᱟ ᱫᱚ ᱪᱷᱚᱵᱤ ᱠᱟᱛᱮᱫ ᱟᱠᱚ ᱠᱮᱫ ᱠᱤᱱᱟ ᱠᱚ, ᱵᱩᱡᱽ ᱫᱟᱢ? ᱦᱮᱸ᱾ ᱟᱫᱚ ᱚᱱᱟ ᱞᱮᱠᱟ ᱠᱟᱛᱮᱫ ᱛᱮᱦᱮᱧ ᱟᱵᱚ ᱡᱟᱦᱟᱸ, ᱤᱧ ᱡᱟᱦᱟᱸ ᱠᱚᱧ ᱩᱫᱩᱜ ᱤᱫᱤᱭᱮᱫᱟ, ᱡᱩᱫᱤ ᱱᱚᱣᱟ ᱦᱚᱨᱛᱮ ᱦᱤᱡᱩᱜ ᱟᱠᱚ, ᱛᱚᱵᱮ ᱢᱤᱫᱴᱤᱡ ᱵᱟᱨᱭᱟ ᱫᱚᱠᱚ ᱦᱤᱡᱩᱜ ᱠᱟᱱᱟ ᱠᱚ, ᱱᱚᱜᱼᱚᱭ ᱡᱟᱦᱟᱸ ᱯᱨᱚᱛᱮᱠ ᱫᱤᱱ ᱤᱧ ᱟᱲᱟᱜ ᱤᱫᱤᱭᱮᱫᱟ, ᱟᱢ ᱫᱚ ᱥᱟᱹᱨᱤ ᱫᱷᱚᱨᱚᱢᱮᱢ ᱵᱟᱛᱟᱣ ᱟᱨ ᱵᱟᱢ ᱵᱟᱛᱟᱣ, ᱠᱤᱱᱛᱩ ᱥᱟᱹᱨᱤ ᱥᱟᱹᱨᱤᱢ ᱨᱚᱲ ᱠᱟᱱᱟ, ᱥᱟᱹᱨᱤ ᱥᱟᱹᱨᱤᱢ ᱠᱟᱹᱢᱤ ᱠᱟᱱᱟ, ᱥᱟᱹᱨᱤ ᱪᱮᱛᱟᱱ ᱨᱮᱜᱮ ᱴᱮᱦᱟᱸᱰ ᱠᱟᱛᱮᱢ ᱫᱟᱬᱟᱱ ᱠᱟᱱᱟ᱾ ᱦᱮᱸ᱾ ᱥᱟᱹᱨᱤ ᱨᱮᱱᱟᱜ ᱢᱤᱫ ᱛᱮᱞᱢᱤᱧ ᱩᱫᱤ ᱠᱩᱫᱤ ᱞᱮᱱᱠᱷᱟᱱ ᱟᱢ ᱫᱚ ᱫᱷᱟᱹᱨᱛᱤ ᱠᱷᱚᱱᱮᱢ ᱮᱲᱮ ᱜᱚᱫᱚᱜᱼᱟ᱾ ᱦᱮᱸ᱾ ᱦᱮᱸ, ᱟᱫᱚ ᱱᱚᱜᱼᱚ ᱱᱟ ᱠᱚ ᱟᱵᱚ ᱠᱤᱪᱷᱩ ᱛᱮᱦᱮᱧ ᱴᱟᱠᱟ ᱛᱮ ᱥᱚᱢᱟᱡᱽ, ᱱᱚᱜᱼᱚᱭ ᱡᱮᱢᱚᱱ ᱥᱟᱫᱤ ᱜᱩᱢᱤ ᱵᱟᱯᱞᱟ ᱠᱷᱟᱱ ᱫᱚ 3 ᱴᱟᱠᱟ᱾ ᱦᱮᱸ ᱵᱷᱟᱵᱽ ᱫᱚ? ᱦᱮᱸ᱾ ᱴᱟᱠᱟ ᱫᱚ ᱛᱤᱥ ᱟᱵᱤᱥᱠᱟᱨ ᱞᱮᱱᱟ? ᱛᱮᱦᱮᱧ ᱫᱚᱵᱚᱱ ᱥᱟᱫᱤ ᱜᱩᱢᱤ ᱠᱟᱫᱟ᱾ ᱱᱚᱜᱼᱚ ᱱᱟ ᱠᱚ ᱯᱚᱭᱥᱟ ᱠᱚ ᱡᱮᱢᱚᱱ ᱟᱵᱚ ᱴᱷᱮᱱ ᱵᱚᱞᱚ ᱟᱠᱟᱱᱟ, ᱯᱚᱭᱥᱟ ᱛᱚ ᱢᱟᱲᱟᱝ ᱫᱚ ᱵᱟᱝ ᱛᱟᱦᱮᱸ ᱞᱮᱱᱟ᱾ ᱟᱫᱚ ᱱᱚᱜᱼᱚᱭ ᱡᱮ ᱵᱟᱯᱞᱟ ᱵᱤᱦᱟᱹ ᱠᱚ, ᱡᱮᱢᱚᱱ ᱵᱤᱵᱟᱦ ᱵᱚᱱᱫᱷᱚᱱ ᱫᱚ ᱪᱮᱫ ᱠᱟᱱᱟ? ᱵᱤᱵᱟᱦ ᱵᱚᱱᱫᱷᱚᱱ ᱠᱤ? ᱵᱤᱵᱟᱦ ᱵᱚᱱᱫᱷᱚᱱ ᱦᱚᱪᱪᱷᱮ ᱮᱠᱴᱟ ᱥᱟᱢᱟᱡᱤᱠ ᱥᱤᱠᱨᱤᱛᱤ ᱵᱤᱫᱷᱟᱱ ᱪᱷᱟᱲᱟ ᱟᱨ ᱠᱤᱪᱷᱩᱭ ᱱᱚᱭ᱾ ᱚᱱᱟ ᱫᱚ ᱛᱮᱦᱮᱧ ᱟᱵᱚ ᱱᱩᱠᱩ ᱧᱮᱞ ᱢᱮ, ᱥᱤᱢ ᱥᱩᱠᱨᱤ ᱥᱮᱛᱟ ᱵᱮᱲᱮ ᱱᱩᱠᱩ ᱫᱚᱠᱚ ᱵᱟᱯᱞᱟᱜ ᱠᱟᱱᱟ᱾ ᱦᱮᱸ᱾ ᱵᱟᱠᱚ ᱵᱟᱯᱞᱟᱜ ᱠᱟᱱᱟ? ᱞᱟᱹᱭ ᱢᱮ ᱟᱠᱚ ᱞᱮᱠᱟ ᱠᱟᱛᱮ᱾ ᱦᱮᱸ, ᱟᱠᱚ ᱞᱮᱠᱟ ᱛᱮᱠᱚ ᱵᱟᱯᱞᱟᱜ ᱠᱟᱱᱟ᱾ ᱦᱮᱸ, ᱛᱟᱦᱞᱮ ᱟᱵᱚ ᱫᱚ ᱢᱤᱫᱴᱮᱱ ᱩᱱᱠᱩ ᱠᱷᱚᱱᱟᱜ ᱵᱩᱫᱽᱫᱷᱤᱡᱤᱵᱤ ᱡᱤᱵᱽ ᱠᱟᱱ ᱦᱚᱛᱮ ᱛᱮ ᱟᱵᱚ ᱢᱤᱫᱴᱮᱱ ᱥᱤᱥᱴᱮᱢ ᱛᱮ ᱚᱱᱟ ᱵᱚᱱ ᱟᱹᱜᱩ ᱠᱮᱫᱟ, ᱡᱮ ᱱᱩᱠᱩ ᱫᱚ, ᱱᱩᱠᱤᱱ ᱫᱚ ᱟᱹᱠᱤᱱ ᱟᱹᱠᱤᱱ ᱜᱮ ᱢᱟᱱᱮ ᱥᱟᱢᱤ ᱥᱛᱨᱤ ᱞᱮᱠᱟ ᱥᱤᱠᱨᱤᱛᱤ ᱮᱢᱟ ᱠᱤᱱ ᱦᱩᱭᱩᱜᱼᱟ᱾ ᱢᱟᱱᱮ ᱡᱚᱛᱚ ᱦᱚᱲ ᱛᱮᱵᱚᱱ ᱢᱟᱱᱮ ᱦᱮᱸ ᱥᱟᱨᱦᱟᱣ ᱠᱟᱜ ᱠᱟᱱᱟ, ᱵᱩᱡᱽ ᱫᱟᱢ? ᱦᱮᱸ᱾ ᱠᱤᱱᱛᱩ ᱧᱮᱞ ᱢᱮ ᱱᱟᱦᱟᱜ, ᱡᱟᱦᱟᱸ ᱥᱚᱢᱟᱡᱽ ᱨᱮ ᱟᱹᱣᱨᱤ ᱫᱩᱲᱩᱵ ᱞᱟᱦᱟ ᱨᱮᱜᱮ ᱵᱟᱯᱞᱟ ᱟᱠᱟᱱᱟ ᱠᱤᱱ ᱠᱚᱲᱟ ᱠᱩᱲᱤ᱾ ᱦᱮᱸ᱾ ᱮᱢᱚᱱ ᱪᱮᱫ ᱟᱨ ᱵᱟᱯᱞᱟ ᱠᱟᱛᱮᱫ ᱦᱚᱸ, ᱵᱟᱯᱞᱟ ᱢᱟᱱᱮ ᱪᱮᱫ? ᱩᱱᱠᱤᱱ ᱞᱤᱝᱠ ᱠᱤᱱ ᱛᱮᱭᱟᱨ ᱟᱠᱟᱫᱟ᱾ ᱟᱨ ᱚᱱᱟ ᱥᱚᱢᱟᱡᱽ ᱨᱮ ᱥᱤᱠᱨᱤᱛᱤ ᱟᱹᱣᱨᱤ ᱮᱢ ᱞᱟᱦᱟ ᱨᱮᱜᱮ ᱧᱮᱞᱟᱢ ᱜᱤᱫᱟᱹᱨ ᱯᱤᱫᱟᱹᱨ ᱦᱚᱸᱠᱤᱱ ᱡᱚᱱᱢᱚ ᱟᱠᱟᱫ ᱠᱚᱣᱟ᱾ ᱦᱮᱸ᱾ ᱛᱟᱦᱞᱮ ᱵᱟᱯᱞᱟ ᱜᱮ ᱡᱩᱫᱤ, ᱢᱟᱱᱮ, ᱤᱭᱟᱹ, ᱢᱟᱱᱮ, ᱵᱟᱝ, ᱢᱟᱹᱡᱷᱤ ᱯᱟᱨᱜᱟᱱᱟ, ᱢᱟᱹᱡᱷᱤ ᱯᱟᱨᱟᱱᱤᱠ ᱵᱟᱭ ᱵᱟᱯᱞᱟ ᱞᱮᱠᱷᱟᱱ ᱡᱩᱫᱤ ᱜᱤᱫᱟᱹᱨ ᱯᱤᱫᱟᱹᱨ ᱵᱟᱝ ᱦᱩᱭᱩᱜᱼᱟ, ᱛᱟᱦᱞᱮ ᱱᱩᱠᱤᱱ ᱫᱚ ᱢᱟᱹᱡᱷᱤ ᱯᱟᱨᱟᱱᱤᱠ ᱟᱹᱣᱨᱤ ᱥᱤᱠᱨᱤᱛᱤ ᱮᱢ ᱨᱮᱜᱮ ᱛᱚ ᱩᱱᱠᱤᱱ ᱦᱟᱱᱮ ᱵᱟᱯᱞᱟ ᱟᱹᱠᱤᱱ ᱟᱹᱠᱤᱱ ᱛᱮ ᱫᱳᱭᱦᱤᱠ ᱢᱤᱞᱚᱱ ᱠᱟᱛᱮ, ᱫᱳᱭᱦᱤᱠ ᱢᱤᱞᱚᱱ ᱜᱮᱛᱚ ᱵᱟᱯᱞᱟ ᱫᱚ᱾ ᱦᱮᱸ? ᱦᱮᱸ, ᱫᱳᱭᱦᱤᱠ ᱢᱤᱞᱚᱱ ᱠᱟᱱ ᱜᱮᱛᱚ ᱵᱟᱯᱞᱟ ᱢᱟ᱾ ᱦᱮᱸ, ᱛᱟᱦᱞᱮ ᱫᱳᱭᱦᱤᱠ ᱢᱤᱞᱚᱱ ᱠᱟᱛᱮ ᱦᱟᱱᱮ ᱜᱤᱫᱽᱨᱟᱹ ᱠᱤᱱ ᱡᱚᱱᱢᱚ ᱟᱠᱟᱫ ᱠᱚᱣᱟ᱾ ᱦᱮᱸ᱾ ᱚᱱᱟᱜᱮ ᱟᱫᱚ ᱟᱵᱚ ᱵᱚᱱ ᱢᱮᱱᱫᱟ ᱱᱩᱠᱤᱱ ᱫᱚ ᱱᱩᱠᱤᱱ ᱜᱮ᱾ ᱦᱮᱸ, ᱡᱮ ᱮᱴᱟᱜ ᱡᱤᱵᱽ ᱡᱤᱭᱟᱹᱞᱤ ᱞᱮᱠᱟ ᱛᱟᱯᱟᱢ ᱛᱩᱯᱩᱫ ᱤᱱᱟᱹᱠᱷᱟᱱ ᱵᱟᱝ ᱦᱩᱭᱩᱜᱼᱟ᱾ ᱵᱩᱡᱽ ᱫᱟᱢ? ᱦᱮᱸ, ᱟᱨ ᱮᱴᱟᱜ ᱮᱴᱟᱜ ᱡᱤᱵᱽ ᱡᱤᱭᱟᱹᱞᱤ ᱩᱱᱠᱩ ᱥᱤᱢ ᱠᱚᱜᱮ ᱧᱮᱞ ᱠᱚᱢ ᱥᱮ, ᱯᱨᱟᱠᱨᱤᱛᱤᱠ ᱫᱳᱭᱦᱤᱠ ᱢᱤᱞᱚᱱ ᱨᱮ ᱪᱮᱫ ᱞᱮᱠᱟ ᱠᱚ ᱤᱭᱟᱹᱜᱼᱟ᱾ ᱦᱮᱸ᱾ ᱟᱫᱚ ᱟᱵᱚ ᱫᱚ ᱡᱮᱦᱮᱛᱩ ᱢᱟᱹᱱᱢᱤ ᱦᱩᱭᱩᱜ ᱠᱟᱱᱟ ᱠᱚ, ᱢᱟᱱᱚᱵ ᱦᱩᱭᱩᱜ ᱠᱟᱱᱟ ᱠᱚ, ᱫᱷᱟᱹᱨᱛᱤ ᱨᱮᱱ ᱥᱨᱮᱥᱴᱷᱚ ᱡᱤᱵᱽ᱾ ᱚᱱᱟ ᱞᱮᱠᱟᱛᱮ ᱮᱠᱴᱩ ᱥᱤᱥᱴᱮᱢ ᱛᱮ ᱟᱵᱚ ᱵᱚᱱ ᱛᱟᱲᱟᱢ ᱠᱟᱱᱟ᱾ ᱦᱮᱸ᱾ ᱱᱤᱛᱚᱜ ᱡᱩᱫᱤ ᱟᱵᱚ ᱵᱚᱱ ᱢᱮᱱᱟ, ᱡᱟᱦᱟᱸ ᱟᱵᱚᱣᱟᱜ ᱥᱟᱛ ᱨᱚᱠᱚᱢ ᱵᱟᱯᱞᱟ ᱯᱚᱱᱛᱷᱟ ᱢᱮᱱᱟᱜᱼᱟ, ᱢᱮᱱ ᱫᱟᱠᱚ ᱫᱤᱜᱩᱢᱤ ᱵᱟᱯᱞᱟ ᱫᱚ 3 ᱴᱟᱠᱟ ᱯᱚᱱ, ᱠᱩᱲᱤ ᱨᱮᱱ ᱟᱯᱟᱛᱮ ᱧᱟᱢᱟ 3 ᱴᱟᱠᱟ᱾ ᱟᱫᱚ ᱦᱮᱸ ᱜᱚᱝᱠᱮ, ᱱᱤᱛᱚᱜ ᱫᱚ 3 ᱴᱟᱠᱟ ᱨᱮᱱᱟᱜ ᱢᱩᱞᱞᱚ ᱢᱟ ᱢᱤᱫᱴᱮᱡ ᱥᱤᱸᱜᱟᱹᱲᱟ ᱵᱟᱝ ᱦᱩᱭᱩᱜᱼᱟ᱾ ᱢᱤᱫᱴᱮᱡ ᱥᱤᱸᱜᱟᱹᱲᱟ ᱨᱮᱱᱟᱜ ᱫᱟᱢ 5 ᱴᱟᱠᱟ, 6 ᱴᱟᱠᱟ᱾ ᱦᱮᱸ? ᱛᱟᱦᱞᱮ ᱢᱤᱫᱴᱮᱱ ᱥᱤᱸᱜᱟᱹᱲᱟ, ᱢᱟᱱᱮ, ᱡᱟᱦᱟᱸ ᱠᱮᱪᱟᱜ ᱥᱤᱸᱜᱟᱹᱲᱟ ᱛᱮ ᱢᱤᱫᱴᱮᱱ ᱵᱟᱹᱦᱩᱢ ᱧᱟᱢᱮ ᱠᱟᱱᱟ᱾ ᱛᱟᱦᱞᱮ ᱚᱱᱟ ᱩᱢᱟᱹᱱ ᱦᱩᱭᱩᱜᱼᱟ, ᱩᱱ ᱥᱚᱢᱚᱭ 3 ᱴᱟᱠᱟ ᱨᱮᱱᱟᱜ ᱫᱟᱢ ᱛᱤᱱᱟᱹᱜ ᱛᱟᱦᱮᱸ ᱞᱮᱱᱟ? ᱛᱟᱦᱞᱮ? ᱦᱮᱸ, ᱚᱱᱟᱛᱮ ᱢᱤᱫᱴᱮᱡ ᱚᱪᱚᱞ ᱯᱚᱭᱥᱟ ᱠᱚᱵᱤᱛᱟᱧ ᱚᱞ ᱞᱮᱫᱟ 2000 ᱥᱟᱞ ᱨᱮ᱾ ᱦᱮᱸ᱾ ᱟᱫᱚ ᱟᱞᱮ ᱥᱤᱞᱫᱟᱹ ᱠᱷᱚᱱ ᱢᱚᱦᱩᱣᱟ ᱯᱚᱛᱨᱤᱠᱟ ᱠᱚ ᱚᱰᱚᱠᱮᱫ ᱛᱟᱦᱮᱱᱟ, ᱟᱫᱚ ᱡᱚᱛᱚ ᱯᱨᱮᱢ ᱯᱚᱛᱨᱤᱠᱟ ᱫᱚᱢᱮ ᱠᱚ ᱪᱷᱟᱯᱟ ᱠᱮᱫᱟ, ᱟᱫᱚ ᱤᱧᱟᱹᱜ ᱚᱱᱟ ᱚᱪᱚᱞ ᱯᱚᱭᱥᱟ ᱠᱚᱵᱤᱛᱟ ᱫᱚ ᱵᱟᱠᱚ ᱪᱷᱟᱯᱟ ᱞᱮᱫ ᱛᱤᱧᱟ᱾ ᱟᱫᱚ ᱚᱱᱟ ᱫᱚ ᱵᱤᱜᱽᱜᱟᱱ ᱵᱷᱤᱛᱛᱤᱠ ᱠᱚᱵᱤᱛᱟ, ᱢᱮᱱᱫᱟ, "ᱡᱤᱱᱤᱥᱮᱨ ᱫᱟᱢ ᱵᱟᱲᱮ ᱜᱮᱞ, ᱯᱚᱭᱥᱟᱨ ᱫᱟᱢ ᱠᱚᱢᱮ ᱜᱮᱞ, ᱫᱮᱥᱴᱟ ᱡᱮᱱᱚ ᱯᱟᱯᱮ ᱜᱮᱞ᱾" 25 ᱵᱚছᱚᱨ ᱟᱜᱮ 1 ᱠᱟᱯ ᱪᱟᱭᱮᱨ ᱫᱟᱢ ᱪᱷᱤᱞᱚ 25 ᱯᱚᱭᱥᱟ᱾ ᱟᱡ 25 ᱵᱚᱪᱷᱚᱨ ᱯᱚᱨᱮ 1 ᱠᱟᱯ ᱪᱟᱭᱮᱨ ᱫᱟᱢ ᱦᱚᱭᱮᱪᱷᱮ 5 ᱴᱟᱠᱟ, 5 ᱴᱟᱠᱟ ᱥᱚᱢᱟᱱ 4 5 20ᱴᱟ 25 ᱯᱚᱭᱥᱟ᱾ ᱛᱟᱦᱞᱮ 25 ᱵᱚᱪᱷᱚᱨ ᱯᱩᱨᱵᱮ 20ᱴᱟ 25 ᱯᱚᱭᱥᱟ 20 ᱠᱟᱯ ᱯᱟᱣᱟ ᱡᱮᱛᱚ᱾ ᱢᱤᱫ ᱠᱟᱯ ᱪᱟ ᱨᱮᱱᱟᱜ ᱫᱟᱢ ᱡᱩᱫᱤ ᱛᱮᱦᱮᱧ ᱠᱷᱚᱱᱟᱜ 25 ᱵᱚᱪᱷᱚᱨ ᱞᱟᱦᱟᱨᱮ ᱢᱤᱫ ᱠᱟᱯ ᱪᱟ ᱨᱮᱱᱟᱜ ᱫᱟᱢ ᱫᱚ 25 ᱯᱚᱭᱥᱟ ᱦᱩᱭ ᱠᱚᱜᱼᱟ, ᱛᱟᱦᱞᱮ 1 ᱴᱟᱠᱟ ᱥᱚᱢᱟᱱ ᱯᱩᱱᱭᱟᱹ 25 ᱯᱚᱭᱥᱟ, ᱛᱟᱦᱞᱮ 1 ᱴᱟᱠᱟ ᱛᱮ ᱛᱤᱱᱟᱹᱜ ᱧᱟᱢ ᱠᱚᱜᱼᱟ? ᱯᱩᱱ ᱠᱟᱯ ᱪᱟ ᱧᱟᱢ ᱠᱚᱜᱼᱟ᱾ ᱛᱟᱦᱞᱮ 5 ᱴᱟᱠᱟ ᱛᱮ 20 ᱠᱟᱯ ᱧᱟᱢ ᱠᱚᱜᱼᱟ, ᱛᱟᱦᱞᱮ 20 ᱡᱚᱱ ᱦᱚᱲ ᱠᱚ ᱧᱩ ᱠᱮᱭᱟ ᱠᱚ᱾ ᱛᱟᱦᱞᱮ 20 ᱡᱚᱱ ᱦᱚᱲᱟᱜ ᱪᱟ ᱨᱮᱱᱟᱜ ᱫᱟᱢ ᱮᱢ ᱠᱮᱫᱟ 20ᱴᱤ ᱪᱟ ᱨᱮᱱᱟᱜ, ᱢᱮᱱᱠᱷᱟᱱ ᱠᱷᱟᱹᱥᱤ ᱢᱮᱨᱚᱢ ᱧᱟᱢ ᱠᱮᱫᱟ ᱢᱤᱫ ᱠᱟᱯ, ᱟᱢ ᱛᱤᱱᱟᱹᱜ ᱮ ᱯᱩᱴᱩᱨ ᱠᱮᱫ ᱢᱮᱭᱟ ᱨᱟᱥᱴᱨᱚ ᱵᱮᱵᱚᱥᱛᱷᱟ? 19ᱴᱤ ᱪᱟ ᱨᱮᱱᱟᱜ᱾ ᱵᱩᱡᱽ ᱠᱮᱫᱟᱢ? ᱟᱫᱚ ᱚᱱᱟ ᱫᱚᱠᱚ ᱢᱮᱱᱫᱟ ᱫᱚᱢᱮ ᱡᱤᱱᱤᱥᱮᱨ ᱫᱟᱢ ᱵᱟᱲᱪᱷᱮ, ᱡᱮᱢᱚᱱ ᱫᱚᱢᱮ ᱡᱤᱱᱤᱥ ᱫᱟᱢ ᱵᱟᱲᱪᱷᱮ᱾ ᱚᱠᱚᱭ ᱛᱚ ᱵᱟᱠᱚ ᱢᱮᱱᱫᱟ ᱴᱟᱠᱟᱨ ᱫᱟᱢ ᱠᱮᱱᱮ ᱱᱟᱭ ᱵᱟᱲᱪᱷᱮ᱾ ᱟᱫᱚ ᱴᱟᱠᱟ ᱨᱮᱱᱟᱜ ᱫᱟᱢ ᱫᱚ ᱠᱚᱢᱟᱣ ᱠᱟᱱᱟ᱾ ᱡᱮᱢᱚᱱ ᱟᱢᱮᱨᱤᱠᱟ ᱨᱮᱱᱟᱜ 1 ᱰᱚᱞᱟᱨ ᱴᱟᱠᱟ ᱡᱩᱫᱤᱢ ᱦᱟᱛᱟᱣᱟ, ᱟᱵᱚ ᱫᱚ ᱱᱚᱰᱮ ᱴᱟᱠᱟ ᱵᱚᱱ ᱢᱮᱛᱟᱜ ᱠᱟᱱᱟ, ᱚᱸᱰᱮ ᱫᱚ ᱰᱚᱞᱟᱨ᱾ ᱦᱮᱸ, ᱚᱸᱰᱮ ᱰᱚᱞᱟᱨ᱾ ᱦᱮᱸ, ᱛᱟᱦᱞᱮ ᱚᱸᱰᱮ ᱩᱱᱠᱩᱣᱟᱜ ᱨᱟᱥᱴᱨᱚ ᱵᱮᱵᱚᱥᱛᱷᱟ, ᱩᱱᱠᱩᱣᱟᱜ 1 ᱰᱚᱞᱟᱨ ᱮᱢ ᱦᱟᱛᱟᱣ ᱞᱮᱠᱷᱟᱱ 92 ᱴᱟᱠᱟ ᱥᱮ 85 ᱴᱟᱠᱟ ᱟᱵᱚ ᱞᱟᱜᱟᱣ ᱵᱚᱱᱟ᱾ ᱦᱮᱸ᱾ ᱵᱩᱡᱽ ᱫᱟᱢ? ᱦᱮᱸ, 85 ᱴᱟᱠᱟ ᱵᱟᱝ ᱫᱚ 86 ᱴᱟᱠᱟ ᱫᱟᱫᱟ, ᱱᱚᱝᱠᱟ᱾ ᱦᱮᱸ, 86 ᱴᱟᱠᱟ᱾ ᱛᱟᱦᱞᱮ ᱧᱮᱞ ᱢᱮ, ᱩᱱᱤᱭᱟᱜ 1 ᱰᱚᱞᱟᱨᱮᱢ ᱦᱟᱛᱟᱣ ᱛᱟᱭ ᱥᱮ ᱢᱟ, ᱟᱢ ᱫᱚ 86 ᱴᱟᱠᱟ ᱞᱟᱜᱟᱣᱮᱫ ᱢᱮᱭᱟ᱾ ᱛᱟᱦᱞᱮ 10 ᱰᱚᱞᱟᱨᱮᱢ ᱦᱟᱛᱟᱣ ᱠᱷᱟᱡ ᱛᱤᱱᱟᱹᱜ ᱠᱟᱱᱟ? ᱢᱟᱱᱮ 860 ᱴᱟᱠᱟ ᱞᱟᱜᱟᱣ ᱢᱮᱭᱟ᱾ ᱦᱮᱸ? 100 ᱰᱚᱞᱟᱨᱮᱢ ᱦᱟᱛᱟᱣ ᱞᱮᱠᱷᱟᱱ 8600 ᱴᱟᱠᱟ ᱞᱟᱜᱟᱣ ᱢᱮᱭᱟ᱾ ᱦᱮᱸ᱾ ᱛᱟᱦᱞᱮ ᱟᱢ ᱫᱚ ᱱᱚᱰᱮᱢ ᱯᱩᱴᱩᱡᱚᱜ ᱠᱟᱱᱟ᱾ ᱟᱫᱚ ᱱᱤᱛᱚᱜ ᱤᱧ ᱢᱮᱱᱟ, ᱡᱮᱢᱚᱱ ᱥᱟᱵ ᱠᱟᱜ ᱢᱮ, ᱟᱞᱮ ᱢᱤᱫᱴᱮᱡ ᱫᱚᱠᱟᱱ ᱞᱮ ᱠᱷᱩᱞᱟᱹᱣ ᱮᱫᱟ 1994 ᱥᱟᱞ ᱨᱮ, ᱢᱟᱱᱮ ᱵᱷᱩᱥᱤ ᱫᱚᱠᱟᱱ ᱱᱚᱣᱟ ᱠᱚ᱾ ᱟᱞᱮ ᱯᱟᱹᱭᱠᱟᱹᱨᱤ ᱛᱮ ᱪᱟᱣᱞᱮ ᱞᱮ ᱦᱟᱛᱟᱣᱮᱫ ᱛᱟᱦᱮᱱᱟ 1 ᱴᱟᱠᱟ ᱠᱟᱛᱮᱫ ᱠᱤᱞᱳ᱾ ᱟᱪᱪᱷᱟ᱾ ᱟᱨ ᱚᱱᱟ ᱞᱮ ᱟᱹᱠᱷᱨᱤᱧᱮᱫ ᱛᱟᱦᱮᱱᱟ 1 ᱴᱟᱠᱟ 4 ᱟᱱᱟ, ᱛᱟᱦᱞᱮ ᱞᱟᱵᱷᱮᱫ ᱛᱟᱦᱮᱱᱟᱞᱮ, ᱚᱱᱟ ᱫᱚ ᱞᱟᱵᱷ ᱫᱚ 4 ᱟᱱᱟ ᱞᱮ ᱞᱟᱵᱷᱮᱫ ᱛᱟᱦᱮᱱᱟ᱾ ᱦᱮᱸ᱾ ᱛᱟᱦᱞᱮ ᱱᱤᱛᱚᱜ ᱚᱱᱟ ᱪᱟᱣᱞᱮ ᱨᱮᱱᱟᱜ ᱫᱟᱢ ᱢᱤᱱᱤᱢᱟᱢ ᱱᱤᱛᱚᱜ 30 ᱴᱟᱠᱟ ᱟᱠᱟᱱᱟ᱾ ᱦᱮᱸ᱾ ᱛᱟᱦᱞᱮ ᱛᱮᱦᱮᱧ 94 ᱠᱷᱚᱱᱟᱜ ᱡᱩᱫᱤ ᱱᱤᱛᱚᱜ ᱮᱢ ᱵᱤᱭᱳᱜᱟ, ᱚᱸᱰᱮ 6 ᱵᱚছᱚᱨ, 2003, ᱟᱨ ᱱᱤᱛᱚᱜ ᱫᱚ 30 ᱵᱚᱪᱷᱚᱨ ᱞᱟᱦᱟᱨᱮ 1 ᱠᱤᱞᱳ ᱪᱟᱣᱞᱮ ᱨᱮᱱᱟᱜ ᱫᱟᱢ ᱛᱟᱦᱮᱸ ᱞᱮᱱᱟ 1 ᱴᱟᱠᱟ, ᱟᱨ 30 ᱵᱚᱪᱷᱚᱨ ᱯᱚᱨᱮ 1 ᱠᱤᱞᱳ ᱨᱮᱱᱟᱜ ᱪᱟᱣᱞᱮ ᱨᱮᱱᱟᱜ ᱫᱟᱢ ᱢᱤᱱᱤᱢᱟᱢ 30 ᱴᱟᱠᱟ᱾ ᱦᱮᱸ᱾ ᱛᱟᱦᱞᱮ ᱚᱱᱟ 30 ᱴᱟᱠᱟ ᱛᱮ ᱛᱮᱦᱮᱧ ᱠᱷᱚᱱᱟᱜ 30 ᱵᱚᱪᱷᱚᱨ ᱞᱟᱦᱟ ᱨᱮᱫᱚ 30 ᱠᱮᱡᱤ ᱧᱟᱢ ᱠᱚᱜᱼᱟ᱾ ᱦᱮᱸ᱾ ᱛᱟᱦᱞᱮ 30 ᱠᱮᱡᱤ ᱪᱟᱣᱞᱮ ᱨᱮᱱᱟᱜ ᱫᱟᱢ 30 ᱴᱟᱠᱟᱢ ᱮᱢ ᱠᱮᱫᱟ, ᱢᱮᱱᱠᱷᱟᱱ ᱟᱢ ᱧᱟᱢ ᱠᱮᱫᱟᱢ 1 ᱠᱮᱡᱤ, ᱟᱢ ᱛᱤᱱᱟᱹᱜ ᱮ ᱯᱩᱴᱩᱨ ᱠᱮᱫ ᱢᱮᱭᱟ? 19 ᱠᱮᱡᱤ ᱨᱮᱱᱟᱜ ᱫᱟᱢ ᱮ ᱯᱩᱴᱩᱨ ᱠᱮᱫ ᱢᱮᱭᱟ, ᱵᱟᱢ ᱵᱩᱡᱽ ᱫᱟᱲᱮᱭᱟᱫᱟ᱾ ᱦᱮᱸ᱾ ᱛᱟᱦᱞᱮ 1 ᱠᱮᱡᱤ ᱪᱟᱣᱞᱮ ᱨᱮᱱᱟᱜ ᱫᱟᱢ ᱛᱤᱱᱟᱹᱜ ᱰᱷᱮᱨ ᱟᱠᱟᱱᱟ? 29 ᱴᱟᱠᱟ ᱰᱷᱮᱨ ᱟᱠᱟᱱᱟ᱾ ᱦᱮᱸ᱾ ᱟᱨ 1 ᱴᱟᱠᱟ ᱨᱮᱱᱟᱜ ᱫᱟᱢ ᱛᱤᱱᱟᱹᱜ ᱠᱚᱢ ᱟᱠᱟᱱᱟ? 29 ᱴᱟᱠᱟ ᱠᱚᱢ ᱟᱠᱟᱱᱟ᱾ ᱠᱟᱨᱚᱱ 1 ᱴᱟᱠᱟ ᱥᱚᱸᱜᱮ 29 ᱴᱟᱠᱟ ᱵᱟᱢ ᱡᱳᱜ ᱞᱮᱠᱷᱟᱱ 30 ᱴᱟᱠᱟ ᱵᱟᱝ ᱦᱩᱭᱩᱜ ᱠᱟᱱᱟ᱾ ᱵᱟᱝ ᱦᱩᱭᱩᱜᱼᱟ᱾ ᱟᱨ 30 ᱴᱟᱠᱟ, ᱛᱟᱦᱞᱮ 1 ᱴᱟᱠᱟ ᱨᱮᱱᱟᱜ ᱫᱟᱢ ᱛᱤᱱᱟᱹᱜ ᱠᱚᱢ ᱟᱠᱟᱱᱟ? 29 ᱴᱟᱠᱟ ᱠᱚᱢ ᱟᱠᱟᱱᱟ᱾ ᱵᱩᱡᱽ ᱫᱟᱢ? ᱛᱟᱦᱞᱮ 1 ᱴᱟᱠᱟ ᱨᱮᱱᱟᱜ ᱫᱟᱢ ᱠᱚᱢ ᱮᱱᱟ 29 ᱴᱟᱠᱟ, ᱟᱨ 1 ᱠᱮᱡᱤ ᱪᱟᱣᱞᱮ ᱨᱮᱱᱟᱜ ᱫᱟᱢ ᱵᱟᱲᱦᱟᱣ ᱮᱱᱟ 29 ᱴᱟᱠᱟ᱾ ᱟᱫᱚ ᱚᱱᱟᱜᱮ ᱡᱤᱱᱤᱥᱮᱨ ᱫᱟᱢ ᱵᱟᱲᱮ ᱜᱮᱞᱚ, ᱟᱨ ᱯᱚᱭᱥᱟᱨ ᱫᱟᱢ ᱠᱚᱢᱮ ᱜᱮᱞᱚ, ᱫᱮᱥᱴᱟ ᱡᱮᱱᱚ ᱯᱟᱯᱮ ᱵᱷᱚᱨᱮ ᱜᱮᱞᱚ᱾ ᱟᱫᱚ ᱟᱵᱚᱣᱟᱜ ᱡᱟᱦᱟᱸ ᱛᱮᱦᱮᱧ ᱨᱟᱥᱴᱨᱚ ᱵᱮᱵᱚᱥᱛᱷᱟ ᱡᱩᱫᱤ ᱱᱚᱣᱟ ᱥᱚᱝᱵᱤᱫᱷᱟᱱ ᱥᱤᱠᱨᱤᱛᱤ ᱡᱚᱛᱚ ᱦᱚᱲ ᱛᱮᱵᱚᱱ ᱵᱮᱱᱟᱣ ᱟᱠᱟᱫ, ᱛᱟᱛᱮ ᱵᱮᱥ ᱦᱳᱠ ᱟᱨ ᱵᱟᱹᱲᱤᱡ ᱦᱳᱠ, ᱱᱚᱣᱟ ᱡᱩᱫᱤ ᱵᱟᱢ ᱢᱟᱱᱟᱣ ᱵᱟᱛᱟᱣᱟ, ᱛᱟᱦᱞᱮ ᱟᱢ ᱪᱮᱛᱟᱱ ᱨᱮ ᱫᱮᱥᱚᱫᱽᱫᱨᱳᱦᱤ ᱟᱹᱭᱤᱱ ᱡᱟᱹᱨᱤᱜᱼᱟ, ᱵᱩᱡᱽ ᱫᱟᱢ? ᱦᱮᱸ, ᱢᱮᱱᱠᱷᱟᱱ ᱯᱟᱞᱚᱱ ᱦᱩᱭᱩᱜᱼᱟ, ᱵᱮᱥ ᱦᱳᱠ ᱟᱨ ᱵᱟᱹᱲᱤᱡ ᱦᱳᱠ, ᱨᱟᱥᱴᱨᱚ ᱵᱮᱵᱚᱥᱛᱷᱟ ᱨᱮᱱᱟᱜ ᱟᱹᱭᱤᱱ ᱛᱟᱛᱮ ᱡᱩᱫᱤ ᱵᱮᱥ ᱜᱮᱵᱚᱱ ᱵᱮᱱᱟᱣ ᱟᱠᱟᱫ ᱟᱨ ᱵᱟᱹᱲᱤᱡ ᱜᱮᱵᱚᱱ ᱵᱮᱱᱟᱣ ᱟᱠᱟᱫ, ᱢᱮᱱᱠᱷᱟᱱ ᱯᱟᱞᱚᱱ ᱦᱩᱭᱩᱜᱼᱟ᱾ ᱯᱟᱞᱚᱱ ᱦᱩᱭᱩᱜᱼᱟ᱾ ᱦᱮᱸ, ᱛᱮᱦᱮᱧ ᱡᱩᱫᱤ ᱟᱵᱚ ᱥᱟᱱᱛᱟᱲ ᱥᱚᱢᱟᱡᱽ ᱨᱮ ᱛᱮᱦᱮᱧ ᱚᱱᱟ 1 ᱞᱟᱠᱷ ᱴᱟᱠᱟ ᱛᱮ ᱩᱱᱤ ᱡᱩᱫᱤ ᱚᱱᱟ ᱥᱩᱫᱷᱨᱟᱹᱣ ᱠᱚᱜᱼᱟ, ᱥᱩᱫᱷᱨᱟᱹᱣ ᱠᱚᱜᱼᱟ, ᱡᱮ ᱡᱟᱹᱛᱤ ᱛᱮᱫ ᱠᱤᱱ ᱤᱭᱟᱹᱭᱮᱱ ᱛᱟᱹᱠᱤᱱᱟ, ᱛᱟᱦᱚᱞᱮ ᱚᱱᱟ ᱫᱚᱦᱤ ᱢᱤᱞᱚᱱ ᱨᱮᱱᱟᱜ ᱠᱤ ᱩᱱᱠᱤᱱ ᱥᱚᱢᱯᱚᱨᱠᱚ ᱪᱷᱟᱲᱟᱣ ᱫᱟᱲᱮᱭᱟᱜᱼᱟ ᱠᱚ ᱚᱱᱟ ᱦᱟᱛᱟᱣ ᱠᱟᱛᱮ? ᱵᱟᱝ, ᱵᱟᱝ, ᱵᱟᱝ᱾ ᱡᱟᱦᱟᱸ ᱥᱟᱹᱨᱤ, ᱚᱱᱟ ᱫᱚ ᱥᱟᱹᱨᱤ ᱠᱟᱱᱟ᱾ ᱢᱟᱱᱮ ᱡᱳᱭᱵᱤᱠ ᱯᱚᱫᱽᱫᱷᱚᱛᱤ ᱛᱮ ᱡᱟᱦᱟᱸ ᱢᱟᱱᱮ ᱫᱳᱭᱦᱤᱠ ᱥᱚᱢᱯᱚᱨᱠᱚ ᱦᱩᱭᱩᱜᱼᱟ, ᱚᱱᱟ ᱫᱚ ᱟᱢ ᱫᱚ ᱚᱱᱟ ᱴᱟᱠᱟ ᱦᱟᱛᱟᱣ ᱠᱟᱛᱮ ᱵᱟᱢ ᱠᱟᱴᱟᱣ ᱫᱟᱲᱮᱭᱟᱜᱼᱟ᱾ ᱵᱟᱝ ᱦᱩᱭᱩᱜᱼᱟ᱾ ᱦᱮᱸ᱾ ᱟᱫᱚ ᱚᱱᱟᱛᱮ ᱟᱵᱚ ᱥᱟᱱᱛᱟᱲ ᱥᱚᱢᱟᱡᱽ ᱮᱢᱚᱱ ᱢᱤᱫᱴᱮᱡ ᱟᱵᱚᱣᱟᱜ ᱥᱟᱱᱛᱟᱲ ᱥᱚᱢᱟᱡᱽ ᱨᱮᱱᱟᱜ ᱟᱵᱚᱣᱟᱜ ᱥᱚᱢᱟᱡᱽ ᱵᱮᱵᱚᱥᱛᱷᱟ ᱠᱟᱱᱟ, ᱥᱟᱹᱨᱤ ᱢᱟᱱᱮ ᱥᱟᱢᱢᱚᱵᱟᱫ ᱥᱚᱢᱟᱡᱽ ᱵᱮᱵᱚᱥᱛᱷᱟ, ᱡᱟᱦᱟᱸ ᱴᱷᱮᱡ ᱫᱚ ᱡᱩᱫᱤ ᱮᱠᱪᱩᱭᱮᱞᱤ ᱟᱵᱚᱣᱟᱜ ᱥᱟᱱᱛᱟᱲ ᱥᱟᱹᱨᱤ ᱫᱷᱚᱨᱚᱢ, ᱥᱟᱱᱛᱟᱲ ᱨᱮᱱᱟᱜ ᱥᱟᱢᱢᱚᱵᱟᱫ ᱥᱚᱢᱟᱡᱽ ᱵᱮᱵᱚᱥᱛᱷᱟ ᱛᱮᱵᱚᱱ ᱛᱟᱲᱟᱢᱟ, ᱚᱠᱚᱭ ᱦᱚᱸ ᱨᱮᱸᱜᱮᱡ ᱫᱚ ᱵᱟᱵᱚᱱ ᱨᱮᱸᱜᱮᱡᱼᱟ, ᱡᱚᱛᱚ ᱵᱚᱱ ᱠᱤᱥᱟᱹᱬ ᱜᱮᱭᱟ, ᱟᱨ ᱵᱟᱠᱷᱟᱡ ᱡᱚᱛᱚ ᱦᱚᱲ ᱵᱚᱱ ᱨᱮᱸᱜᱮᱡ ᱜᱮᱭᱟ᱾ ᱦᱮᱸ᱾ ᱴᱷᱤᱠ ᱠᱟᱛᱷᱟ ᱵᱮᱱ ᱢᱮᱱ ᱠᱟᱜᱼᱟ᱾ ᱟᱫᱚ ᱚᱱᱟᱛᱮ ᱱᱤᱛᱚᱜ ᱚᱠᱚᱭ ᱠᱚ ᱯᱟᱞᱚᱱ ᱟᱨ ᱵᱟᱠᱚ ᱯᱟᱞᱚᱱ, ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱥᱟᱡᱽ ᱤᱫᱤ ᱢᱮ᱾ ᱤᱧ ᱚᱱᱟ ᱠᱚᱜᱮᱧ ᱟᱲᱟᱜ ᱤᱫᱤᱭᱮᱫ ᱛᱟᱵᱚᱱᱟ ᱡᱮ ᱱᱚᱜᱼᱚ ᱱᱟ ᱦᱚᱨ ᱛᱮ ᱵᱟᱵᱚ, ᱱᱚᱜᱼᱚᱭ ᱡᱮᱢᱚᱱ ᱡᱩᱫᱤ ᱡᱟᱭᱜᱟᱧ ᱢᱮᱱᱟ, ᱢᱚᱱᱮ ᱠᱟᱜ ᱟᱢ ᱫᱚ ᱢᱤᱫᱴᱮᱱ ᱱᱤᱛᱚᱜ ᱵᱟᱵᱟ ᱟᱠᱟᱱᱟᱢ, ᱵᱟ ᱟᱢ ᱵᱟᱵᱟ ᱞᱮᱠᱟᱛᱮ ᱵᱟᱨᱭᱟ ᱜᱤᱫᱽᱨᱟᱹ ᱢᱮᱱᱟᱜ ᱠᱤᱱ ᱛᱟᱢᱟ, ᱠᱚᱲᱟ ᱜᱤᱫᱽᱨᱟᱹ ᱦᱳᱠ ᱠᱩᱲᱤ ᱜᱤᱫᱽᱨᱟᱹ ᱦᱳᱠ᱾ ᱟᱢᱟᱜ ᱦᱚᱭᱛᱳ ᱥᱟᱵ ᱠᱟᱜ ᱢᱮ 10 ᱠᱟᱴᱷᱟ ᱡᱟᱭᱜᱟ ᱢᱮᱱᱟᱜ ᱛᱟᱢᱟ, ᱤᱧ ᱦᱟᱸᱰᱮ ᱫᱚᱢᱮ ᱰᱷᱮᱨ ᱨᱮᱱᱟᱜ ᱫᱚ ᱵᱟᱹᱧ ᱞᱟᱹᱭᱫᱟ᱾ ᱟᱞᱮ ᱥᱮᱫ ᱫᱚ 10 ᱠᱟᱴᱷᱟ, 1 ᱠᱟᱴᱷᱟ ᱥᱚᱢᱟᱱ ᱦᱩᱭᱩᱜ ᱠᱟᱱᱟ 1.5 ᱰᱤᱥᱢᱤᱞ᱾ ᱛᱟᱦᱚᱞᱮ 10 ᱠᱟᱴᱷᱟ ᱥᱚᱢᱟᱱ 15 ᱰᱤᱥᱢᱤᱞ᱾ ᱛᱟᱦᱚᱞᱮ ᱟᱢᱨᱮᱱ ᱡᱩᱫᱤ ᱠᱩᱲᱤ ᱜᱤᱫᱽᱨᱟᱹ ᱦᱳᱠ ᱠᱚᱲᱟ ᱜᱤᱫᱽᱨᱟᱹ ᱦᱳᱠ ᱡᱩᱫᱤ ᱵᱟᱨᱭᱟ ᱜᱤᱫᱽᱨᱟᱹ ᱠᱤᱱ ᱦᱩᱭᱩᱜ ᱛᱟᱢᱟ, ᱛᱟᱦᱚᱞᱮ 15 ᱰᱤᱥᱢᱤᱞ ᱟᱢ ᱵᱟᱨ ᱦᱚᱲ ᱴᱷᱮᱱ ᱵᱷᱟᱜᱽ ᱞᱟᱜᱟᱣ ᱢᱮᱭᱟ᱾ ᱛᱟᱦᱚᱞᱮ 15 ᱰᱤᱥᱢᱤᱞ ᱵᱟᱨ ᱦᱚᱲ ᱴᱷᱮᱱ ᱵᱷᱟᱜᱽ ᱠᱟᱛᱮ 7.5 ᱰᱤᱥᱢᱤᱞ ᱠᱟᱛᱮ ᱯᱟᱲᱟᱜ ᱛᱟᱹᱠᱤᱱᱟ᱾ ᱛᱟᱦᱚᱞᱮ ᱤᱧ ᱟᱢᱮᱢ ᱵᱟᱵᱟ ᱟᱠᱟᱱ ᱛᱮ, ᱵᱟᱵᱟ ᱟᱨ ᱟᱭᱳ ᱫᱚ ᱪᱤᱨᱚᱫᱤᱱ ᱛᱚ ᱡᱤᱣᱮᱫ ᱵᱟᱢ ᱛᱟᱦᱮᱱᱟ ᱥᱮ, ᱩᱱᱠᱩ ᱦᱚᱸᱛᱚ ᱢᱤᱫ ᱫᱤᱱ ᱵᱟᱵᱟ ᱨᱮᱱᱟᱜ ᱯᱟᱞᱟ ᱦᱮᱡ ᱟᱠᱤᱱᱟ᱾ ᱦᱮᱸ? ᱵᱟᱠᱷᱟᱡ ᱫᱚ᱾ ᱟᱫᱚ ᱩᱱᱤ 7.5 ᱰᱤᱥᱢᱤᱞ ᱨᱮᱱ ᱡᱟᱦᱟᱸᱭ ᱢᱟᱹᱞᱤᱠ ᱠᱟᱱ ᱛᱟᱢ ᱫᱚ ᱟᱢᱨᱮᱱ ᱜᱤᱫᱽᱨᱟᱹ, ᱩᱱᱤ ᱦᱚᱸᱛᱚ ᱢᱤᱫ ᱫᱤᱱᱮ ᱵᱟᱵᱟᱜᱼᱟ ᱠᱤᱝᱵᱟ ᱟᱭᱳᱜᱼᱟᱭ᱾ ᱦᱮᱸ᱾ ᱩᱱᱤ ᱨᱮᱦᱚᱸ ᱜᱚᱲᱮ ᱟᱢ ᱫᱚ ᱵᱟᱨᱭᱟ ᱠᱟᱛᱮ ᱜᱮ ᱥᱟᱵ ᱠᱤᱱ ᱢᱮᱥᱮ᱾ ᱦᱮᱸ, ᱦᱮᱸ, ᱦᱮᱸ᱾ ᱛᱟᱦᱚᱞᱮ 7.5 ᱰᱤᱥᱢᱤᱞ ᱟᱨᱚ ᱵᱷᱟᱜᱽ ᱢᱮ᱾ ᱦᱮᱸ᱾ ᱢᱟᱱᱮ ᱛᱤᱱᱟᱹᱜ ᱦᱩᱭᱩᱜᱼᱟ? 3.5 ᱰᱤᱥᱢᱤᱞ ᱠᱟᱛᱮ ᱦᱩᱭᱩᱜᱼᱟ᱾ ᱦᱮᱸ᱾ 3.5 ᱰᱤᱥᱢᱤᱞ ᱛᱤᱱᱟᱹᱜ ᱥᱟᱢᱛᱷᱤᱝ ᱪᱷᱚᱴᱟᱠ ᱯᱟᱲᱟᱜᱼᱟ, ᱦᱮᱸ? ᱦᱮᱸ, ᱦᱮᱸ᱾ ᱛᱟᱦᱚᱞᱮ ᱩᱱᱤ 3.5 ᱰᱤᱥᱢᱤᱞ ᱡᱟᱦᱟᱸᱭ ᱧᱟᱢ ᱠᱮᱫᱟ, ᱩᱱᱤ ᱦᱚᱸ ᱢᱤᱫ ᱫᱤᱱᱮ ᱵᱟᱵᱟᱜᱼᱟ᱾ ᱦᱮᱸ᱾ ᱟᱫᱚ ᱩᱱᱤ ᱢᱤᱫ ᱫᱤᱱᱮ ᱵᱟᱵᱟ ᱞᱮᱱᱠᱷᱟᱱ ᱩᱱ ᱫᱚ 1.5 ᱰᱤᱥᱢᱤᱞ ᱠᱟᱛᱮ ᱥᱟᱵ ᱢᱮ᱾ ᱦᱮᱸ᱾ ᱢᱟᱱᱮ ᱟᱢᱟᱜ ᱠᱩᱰᱤ ᱦᱚᱸ ᱵᱟᱝ ᱥᱟᱦᱚᱵᱼᱟ, ᱯᱟᱨᱠᱚᱢ ᱵᱟᱝ ᱥᱟᱦᱚᱵᱼᱟ᱾ ᱵᱟᱝ, ᱵᱟᱝ, ᱵᱟᱝ᱾ ᱟᱫᱚ ᱟᱢ ᱫᱚ ᱡᱟᱭᱜᱟᱢ ᱦᱟᱹᱴᱤᱧᱟ ᱥᱮ ᱚᱱᱟ ᱠᱟᱹᱢᱤᱢ ᱦᱟᱹᱴᱤᱧᱟ? ᱛᱟᱦᱚᱞᱮ? ᱟᱫᱚ ᱱᱚᱣᱟ ᱢᱤᱫᱴᱮᱱ ᱵᱟᱯᱞᱟ ᱟᱹᱨᱤ ᱨᱮ ᱢᱮᱱᱟᱜᱼᱟ᱾ ᱦᱮᱸ᱾ ᱚᱨ ᱤᱛᱩᱫ ᱠᱟᱛᱮ ᱡᱩᱫᱤ ᱠᱚᱲᱟ ᱠᱩᱲᱤ ᱵᱚᱱ ᱵᱟᱯᱞᱟᱜ ᱟᱠᱚ, ᱦᱮᱸ᱾ ᱛᱟᱦᱞᱮ ᱠᱩᱲᱤ ᱡᱩᱫᱤ ᱢᱟᱱᱮ ᱱᱤᱛᱚᱜ ᱫᱚ ᱚᱱᱟ ᱚᱨ ᱤᱛᱩᱫ ᱜᱮᱵᱚᱱ ᱥᱟᱵ ᱮᱫᱟ, ᱢᱟᱱᱮ ᱦᱚᱭᱛᱳ ᱟᱹᱠᱤᱱ ᱟᱹᱠᱤᱱ ᱠᱤᱱ ᱫᱚᱦᱚ ᱫᱚᱯᱚᱜ ᱠᱟᱱ ᱨᱮᱦᱚᱸ ᱚᱱᱟ ᱚᱨ ᱤᱛᱩᱫ ᱜᱮ 12 ᱴᱟᱠᱟ ᱵᱚᱱ ᱦᱟᱛᱟᱣ ᱮᱫᱟ᱾ ᱢᱤᱫ ᱫᱷᱟᱣ ᱩᱱᱤ ᱢᱤᱫᱴᱮᱱ ᱱᱟᱣᱟ ᱠᱩᱲᱤ ᱜᱤᱫᱽᱨᱟᱹ, ᱢᱟᱱᱮ ᱰᱟᱺᱜᱩᱣᱟᱹ ᱠᱩᱲᱤ ᱜᱤᱫᱽᱨᱟᱹᱢ ᱟᱹᱜᱩ ᱠᱮᱫᱮᱭᱟ, ᱢᱚᱱᱮ ᱠᱟᱜ ᱢᱮ ᱤᱧ ᱜᱮ, ᱤᱧᱟᱹᱜ ᱠᱟᱛᱷᱟ ᱜᱤᱧ ᱞᱟᱹᱭᱫᱟ᱾ ᱢᱟᱱᱮ ᱤᱧ ᱥᱟᱯᱳᱡᱽ ᱥᱟᱵ ᱠᱟᱜ ᱢᱮ, ᱤᱧ ᱦᱚᱭᱛᱳ ᱤᱧ ᱢᱤᱫᱴᱮᱱ ᱰᱟᱺᱜᱩᱣᱟᱹ ᱠᱩᱲᱤ ᱜᱤᱫᱽᱨᱟᱹ ᱵᱟᱯᱞᱟ ᱠᱟᱛᱮᱧ ᱟᱹᱜᱩ ᱠᱮᱫᱮᱭᱟ, ᱢᱟᱱᱮ ᱚᱨ ᱤᱛᱩᱫ ᱠᱟᱛᱮ, ᱢᱟᱱᱮ ᱤᱧ ᱠᱩᱥᱤ ᱠᱩᱥᱟᱹᱞ ᱱᱟᱞᱤᱧ, ᱦᱟᱱᱮ ᱚᱠᱟ ᱦᱟᱴ ᱯᱟᱛᱟ ᱠᱚᱨᱮ ᱤᱧ ᱟᱹᱜᱩ ᱠᱮᱫᱮᱭᱟ᱾ ᱦᱮᱸ᱾ ᱟᱹᱜᱩ ᱠᱟᱛᱮ ᱩᱱᱤ ᱛᱟᱦᱞᱮ ᱤᱧ ᱦᱟᱸᱜ ᱯᱚᱱ ᱟᱹᱫᱟᱹᱭ ᱠᱚ ᱯᱟᱸᱡᱟ ᱛᱮ ᱮᱢᱟᱱ ᱛᱮ ᱩᱢᱩᱠ ᱛᱩᱥᱩᱠ, ᱟᱫᱚ ᱯᱚᱱ ᱟᱹᱫᱟᱹᱭ ᱫᱚ ᱤᱧ ᱫᱚ 12 ᱴᱟᱠᱟ ᱞᱟᱜᱟᱣ ᱤᱧᱟ᱾ ᱦᱮᱸ, ᱩᱱᱤ ᱠᱩᱲᱤ ᱟᱯᱟᱛ ᱤᱧ 12 ᱴᱟᱠᱟ ᱮᱢᱚᱜ ᱞᱟᱜᱟᱣ ᱤᱧᱟ᱾ ᱟᱪᱪᱷᱟ, ᱚᱸᱰᱮᱧ ᱮᱢᱟ ᱫᱮᱭᱟ᱾ ᱩᱱᱤ ᱠᱩᱲᱤ ᱜᱤᱫᱽᱨᱟᱹ ᱤᱧ ᱟᱨᱚᱧ ᱵᱟᱹᱜᱤ ᱠᱮᱫᱮᱭᱟ᱾ ᱵᱟᱹᱜᱤ ᱠᱮᱫᱮ ᱠᱷᱟᱱ ᱪᱷᱟᱹᱰᱣᱤᱭᱮᱱᱟᱭ᱾ ᱦᱮᱸ? ᱦᱮᱸ, ᱪᱷᱟᱹᱰᱣᱤᱭᱮᱱᱟᱭ᱾ ᱦᱮᱸ, ᱪᱷᱟᱹᱰᱣᱤᱭᱮᱱ ᱠᱷᱟᱱ ᱫᱚ ᱟᱨᱚ ᱠᱳᱱᱳ ᱡᱟᱭᱜᱟ ᱨᱮ ᱟᱨᱚᱭ ᱡᱟᱶᱟᱭᱚᱜᱼᱟ᱾ ᱦᱮᱸ᱾ ᱩᱱ ᱫᱚ ᱚᱱᱟ 12 ᱴᱟᱠᱟ ᱯᱚᱱ ᱫᱚ ᱩᱱ ᱫᱚ ᱦᱟᱸᱜ 6 ᱴᱟᱠᱟ ᱠᱚ ᱦᱟᱛᱟᱣᱟ᱾ ᱦᱟᱯᱚᱜᱼᱟ ᱵᱟᱝ ᱫᱟᱫᱟ? ᱦᱮᱸ, ᱦᱟᱯᱚᱜᱼᱟ᱾ ᱦᱮᱸ᱾ ᱟᱫᱚ ᱛᱟᱦᱞᱮ 6 ᱴᱟᱠᱟ ᱦᱟᱛᱟᱣ ᱠᱮᱫᱟ, ᱩᱱᱤ ᱥᱮᱠᱮᱱᱰ ᱡᱟᱶᱟᱭ ᱩᱱ ᱫᱚ ᱞᱟᱜᱟᱭᱟ 6 ᱴᱟᱠᱟ᱾ ᱦᱮᱸ, ᱦᱮᱸ᱾ ᱠᱳᱱᱳ ᱠᱟᱨᱚᱱ ᱛᱮ ᱟᱨᱚ ᱩᱱᱤ ᱢᱟᱱᱮ ᱥᱮᱠᱮᱱᱰ ᱡᱟᱶᱟᱭ ᱡᱩᱫᱤ ᱩᱱᱤᱭᱮ ᱵᱟᱹᱜᱤᱭᱮᱭᱟ, ᱦᱮᱸ, ᱦᱮᱸ᱾ ᱛᱟᱦᱞᱮ ᱵᱟᱹᱜᱤ ᱠᱮᱫᱮᱭᱟ, ᱥᱟᱵ ᱠᱟᱜ ᱢᱮ, ᱥᱟᱯᱳᱡᱽ᱾ ᱦᱮᱸ, ᱦᱮᱸ, ᱦᱮᱸ᱾ ᱩᱱᱤ ᱛᱷᱟᱨᱰ ᱡᱟᱶᱟᱭ ᱡᱚᱠᱷᱚᱱ ᱟᱨᱚᱭ ᱫᱚᱦᱚᱭᱮᱭᱟ, ᱩᱱ ᱫᱚ ᱛᱷᱟᱨᱰ ᱡᱟᱶᱟᱭ ᱫᱚ ᱩᱱᱤ ᱫᱚ ᱯᱚᱱ ᱴᱟᱠᱟ ᱞᱟᱜᱟᱭᱟ, 3 ᱴᱟᱠᱟ᱾ ᱦᱮᱸ᱾ ᱦᱮᱸ, ᱟᱨᱚ ᱛᱷᱟᱨᱰ ᱡᱟᱶᱟᱭ ᱠᱳᱱᱳ ᱠᱚᱨᱢᱚ ᱛᱮ ᱡᱩᱫᱤ ᱵᱟᱹᱜᱤ ᱠᱮᱫᱮᱭᱟ, ᱵᱟᱹᱜᱤ ᱠᱮᱫᱮ ᱠᱷᱟᱱ ᱟᱨᱚ ᱡᱩᱫᱤ ᱯᱷᱳᱨ ᱡᱟᱶᱟᱭ ᱩᱱᱤ ᱠᱩᱲᱤᱭᱮ ᱫᱚᱦᱚᱭᱮᱭᱟ, ᱩᱱ ᱫᱚ 1.5 ᱴᱟᱠᱟ ᱯᱚᱱ ᱞᱟᱜᱟᱣᱮᱭᱟ᱾ ᱟᱪᱪᱷᱟ, 1.5 ᱴᱟᱠᱟ ᱯᱚᱱ ᱵᱟᱞᱟ ᱟᱨᱚ ᱡᱩᱫᱤ ᱵᱟᱹᱜᱤᱭᱮᱭᱟᱭ, ᱟᱫᱚ ᱯᱷᱤᱯᱛᱷ ᱡᱟᱶᱟᱭ, ᱢᱚᱬᱮ ᱱᱟᱢᱵᱟᱨ ᱡᱟᱶᱟᱭ ᱡᱩᱫᱤ ᱟᱨᱚ ᱩᱱᱤᱭ ᱫᱚᱦᱚᱭᱮᱭᱟ, ᱩᱱ ᱫᱚ 1.5 ᱴᱟᱠᱟ, ᱢᱟᱱᱮ ᱩᱱ ᱫᱚ ᱩᱱᱤ ᱫᱚ ᱥᱩᱱᱱᱚ ᱯᱚᱭᱥᱟ ᱵᱟᱝ ᱞᱟᱜᱟᱣᱮᱭᱟ᱾ ᱟᱫᱚ ᱩᱱᱤ ᱫᱚ ᱡᱤᱨᱳᱭᱮᱱᱟ, ᱩᱱᱤ ᱫᱚ ᱵᱷᱮᱥᱴ ᱞᱮᱱᱰ ᱮᱱᱟ, ᱢᱟᱱᱮ ᱤᱡᱽᱢᱟᱹᱞᱤ᱾ ᱟᱫᱚ ᱥᱟᱭ ᱵᱟᱵᱟ, ᱟᱫᱚ ᱚᱱᱟ ᱛᱮᱠᱚ ᱞᱟᱹᱭᱟ ᱱᱟ, ᱨᱟᱱᱤ ᱟᱨ ᱯᱟᱱᱤ ᱫᱚ, ᱨᱟᱱᱤ ᱫᱚ ᱟᱫᱚ ᱨᱟᱱᱤ ᱨᱮᱱᱟᱜ ᱡᱟᱹᱛ ᱵᱟᱹᱱᱩᱜ ᱛᱟᱠᱚᱣᱟ ᱟᱨ ᱯᱟᱱᱤ ᱨᱮᱱᱟᱜ ᱢᱟᱱᱮ ᱟᱹᱭᱴᱷᱟᱹ ᱵᱟᱹᱱᱩᱜᱼᱟ᱾ ᱦᱮᱸ? ᱥᱟᱹᱨᱤᱱᱟᱜ ᱜᱮ ᱟᱹᱭᱴᱷᱟᱹ ᱵᱟᱹᱱᱩᱜᱼᱟ᱾ ᱦᱮᱸ, ᱟᱫᱚ ᱱᱚᱜᱼᱚᱭ ᱯᱩᱠᱷᱨᱤ ᱨᱮᱵᱚᱱ ᱛᱩᱯᱩᱱ ᱠᱟᱱᱟ, ᱛᱤᱱᱟᱹᱜ ᱵᱚᱱ ᱠᱚᱯᱮᱫᱟᱜ ᱠᱟᱱᱟ, ᱦᱮᱸ? ᱟᱫᱚ ᱦᱚᱸᱜᱼᱚ ᱱᱟ ᱱᱤᱛᱚᱜ ᱵᱚᱱ ᱵᱩᱡᱽ ᱫᱟᱲᱮᱭᱟᱫᱟ ᱡᱮ ᱨᱟᱱᱤ ᱟᱨ ᱯᱟᱱᱤ ᱫᱚ ᱪᱮᱫᱟᱜ ᱠᱚ ᱢᱮᱛᱟ ᱟᱠᱟᱫᱟ ᱨᱟᱱᱤ ᱟᱨ ᱯᱟᱱᱤ? ᱦᱳᱭ᱾ ᱟᱫᱚ ᱯᱟᱱᱤ ᱨᱮᱱᱟᱜ ᱡᱮᱢᱚᱱ ᱟᱹᱭᱴᱷᱟᱹ ᱵᱟᱹᱱᱩᱜᱼᱟ, ᱨᱟᱱᱤ ᱨᱮᱱᱟᱜ ᱡᱟᱹᱛ ᱵᱟᱹᱱᱩᱜᱼᱟ᱾ ᱦᱮᱸ, ᱦᱳᱭ᱾ ᱥᱟᱹᱨᱤ ᱠᱟᱛᱷᱟ ᱜᱮ᱾ ᱦᱚᱸᱜᱼᱚ ᱱᱚᱣᱟ ᱠᱚᱜᱮ ᱠᱤᱪᱷᱩ ᱜᱟᱱ ᱟᱢ ᱴᱷᱮᱱ ᱠᱷᱚᱱ ᱵᱷᱟᱹᱜᱤ, ᱢᱟᱱᱮ, ᱡᱟᱭᱦᱳᱠ, ᱢᱟᱱᱮ ᱚᱱᱠᱟ ᱥᱚᱢᱟᱡᱽ ᱪᱚᱨᱪᱟ ᱨᱮ ᱚᱱᱠᱟ ᱵᱟᱹᱧ ᱛᱟᱦᱮᱸ ᱫᱟᱲᱮᱭᱟᱜ ᱠᱟᱱᱟ, ᱯᱩᱞᱤᱥ ᱨᱮᱭᱟᱜ ᱪᱟᱹᱠᱨᱤ, ᱵᱟᱨᱦᱮ ᱨᱮ ᱛᱟᱦᱮᱱ ᱦᱩᱭᱩᱜ ᱠᱟᱱᱟ, ᱪᱷᱩᱴᱤ ᱵᱟᱢ ᱪᱟᱞᱟᱣ ᱞᱮᱱᱠᱷᱟᱱ ᱢᱟ ᱚᱲᱟᱜ ᱨᱮᱜᱮ ᱵᱟᱢ ᱥᱮᱴᱮᱨ ᱫᱟᱲᱮᱭᱟᱜ᱾ ᱦᱮᱸ, ᱦᱮᱸ᱾ ᱟᱫᱚ ᱱᱚᱜᱼᱚ ᱱᱚᱣᱟ ᱠᱚ ᱛᱮᱦᱮᱧ ᱤᱧ ᱧᱮᱞ ᱮᱫᱟ, ᱧᱮᱞ ᱫᱟᱹᱧ, ᱟᱫᱚ ᱱᱚᱝᱠᱟ ᱥᱚᱨᱮᱱ ᱥᱚᱨᱮᱱ ᱱᱚᱝᱠᱟ ᱵᱟᱯᱞᱟ ᱦᱩᱭ ᱟᱠᱟᱱ ᱛᱟᱹᱠᱤᱱᱟ᱾ ᱦᱮᱸ, ᱟᱫᱚ ᱱᱚᱣᱟ ᱠᱚ ᱨᱮᱱᱟᱜ ᱯᱚᱨᱟᱢᱚᱨᱥᱚ ᱜᱮ, ᱟᱫᱚ ᱚᱱᱟ ᱛᱟᱭᱱᱚᱢ ᱛᱮ ᱢᱟᱛᱷᱟ ᱠᱚ ᱦᱩᱴ ᱢᱟᱨᱛᱮ ᱪᱮᱧᱡᱽ ᱮᱱ ᱛᱤᱧᱟᱹ, ᱟᱫᱚᱧ ᱢᱮᱱᱫᱟ, ᱦᱮᱸ, ᱵᱟᱝ, ᱱᱩᱭᱴᱟᱜ ᱫᱟᱫᱟ, ᱱᱚᱰᱮᱱᱤᱡ ᱫᱟᱫᱟ, ᱱᱩᱭ ᱥᱚᱢᱟᱡᱽ ᱠᱚᱨᱮᱱᱟᱜ ᱟᱨ ᱢᱤᱫᱴᱮᱡ ᱥᱠᱩᱞ ᱴᱤᱪᱟᱨ ᱠᱟᱱᱟᱭ, ᱵᱷᱟᱜᱮ ᱜᱮ ᱥᱚᱦᱚᱡᱳᱜᱤᱛᱟ ᱟᱠᱚ ᱠᱟᱱᱟ ᱱᱚᱰᱮ ᱟᱞᱮ ᱥᱚᱢᱟᱡᱽ ᱨᱮᱱ, ᱟᱨ ᱢᱤᱫᱴᱮᱡ ᱜᱚᱲᱚ ᱥᱚᱯᱚᱦᱚᱫ ᱢᱤᱫᱴᱮᱡ ᱵᱩᱫᱽᱫᱷᱤ ᱥᱩᱫᱽᱫᱷᱤ ᱠᱚ ᱧᱟᱢ ᱮᱫᱟ᱾ ᱦᱮᱸ, ᱟᱫᱚ ᱢᱮᱱᱫᱟ ᱦᱟᱯᱳᱭ ᱥᱮ ᱤᱧ ᱯᱷᱳᱱ ᱠᱟᱜ ᱞᱮᱜᱮ ᱡᱟᱦᱟᱱᱟᱜ ᱤᱧ ᱟᱫᱚ ᱚᱱᱟᱛᱮ ᱟᱵᱚ ᱫᱚ, ᱟᱫᱚ ᱤᱧ ᱚᱱᱟ ᱫᱚᱠᱚ ᱢᱤᱛᱟᱹᱧᱟ, "ᱛᱟᱦᱞᱮ ᱟᱢ ᱫᱚ ᱛᱟᱦᱞᱮ ᱚᱠᱚᱭ ᱦᱚᱸ ᱵᱟᱦᱧᱟᱨᱮᱭᱟ ᱦᱚᱧᱦᱟᱨᱮᱭᱟ ᱵᱟᱢ ᱵᱟᱛᱟᱣᱟ?" ᱢᱮᱱᱮ, ᱧᱮᱞ ᱢᱮ, ᱤᱧ ᱫᱩᱧ ᱵᱟᱛᱟᱣᱟ, ᱠᱤᱱᱛᱩ ᱡᱟᱦᱟᱸᱭ ᱚᱱᱠᱟ ᱢᱟᱱᱮ ᱵᱟᱝ ᱵᱟᱲᱟᱭ ᱠᱟᱛᱮ ᱠᱟᱹᱢᱤ ᱯᱟᱨᱟ ᱫᱚ, ᱩᱱᱤ ᱛᱚ ᱵᱟᱢ ᱵᱟᱛᱟᱣ ᱦᱚᱪᱚ ᱫᱟᱲᱮᱭᱟᱜᱼᱟ, ᱩᱱᱤ ᱫᱚ ᱠᱟᱹᱢᱤ ᱛᱟᱵ ᱟᱠᱟᱫᱟᱭ, ᱢᱟᱱᱮ ᱚᱱᱟᱨᱥ ᱟᱠᱟᱫᱟᱭ᱾ ᱟᱫᱚ ᱚᱱᱟ ᱡᱩᱫᱤ ᱤᱧᱮᱢ ᱪᱟᱯᱟᱣᱟᱹᱧᱟ ᱡᱮ, "ᱛᱟᱦᱞᱮ ᱟᱢ ᱫᱚ ᱱᱚᱣᱟ ᱜᱮᱢ ᱠᱷᱚᱡᱚᱜ ᱠᱟᱱᱟ, ᱱᱚᱝᱠᱟ ᱜᱮ ᱠᱟᱹᱢᱤ", ᱧᱮᱞ ᱢᱮ, ᱤᱧ ᱫᱚ ᱵᱟᱹᱧ ᱠᱷᱚᱡ ᱟᱠᱟᱱᱟ᱾ ᱟᱫᱚ ᱤᱧ ᱫᱚ ᱵᱤᱪᱟᱹᱨ ᱫᱚᱧ ᱪᱤᱠᱟᱹᱭᱟ? ᱵᱤᱪᱟᱹᱨ ᱠᱟᱛᱮ ᱫᱚ ᱤᱧ ᱫᱚ ᱚᱱᱟ ᱵᱤᱪᱟᱹᱨ ᱠᱟᱛᱮ ᱫᱚ ᱚᱱᱟ ᱡᱟᱦᱟᱱᱟᱜ ᱜᱮ ᱢᱟᱱᱮ ᱥᱚᱢᱡᱷᱚᱛᱟ ᱜᱤᱧ ᱜᱟᱱ ᱫᱟᱲᱮᱭᱟᱜᱼᱟ, ᱢᱮᱱᱠᱷᱟᱱ ᱮᱠᱫᱚᱢ ᱵᱟᱹᱲᱤᱡᱟᱜ ᱛᱚ ᱟᱨ ᱵᱟᱹᱧ ᱵᱮᱥ ᱫᱟᱲᱮᱭᱟᱜᱼᱟ᱾ ᱵᱟᱝ, ᱵᱟᱝ, ᱦᱮᱸ? ᱵᱟᱝ᱾ ᱩᱱᱠᱤᱱ ᱠᱤᱱ ᱫᱚᱦᱚ ᱟᱠᱟᱱᱟ ᱟᱨ ᱟᱞᱟᱝ ᱵᱤᱪᱟᱹᱨ ᱨᱮᱞᱟᱝ ᱛᱟᱯᱟᱢᱟ, ᱟᱫᱚ ᱛᱟᱯᱟᱢ ᱠᱟᱛᱮ ᱪᱮᱫ ᱞᱟᱵᱷ ᱦᱩᱭᱩᱜ ᱛᱟᱞᱟᱝᱟ? ᱨᱚᱠᱛᱚ ᱠᱷᱚᱨᱚᱱᱚᱜᱼᱟ᱾ ᱪᱮᱫ ᱜᱮ ᱵᱟᱝ ᱦᱩᱭᱩᱜ ᱛᱟᱞᱟᱝᱟ᱾ ᱦᱮᱸ᱾ ᱟᱫᱚ ᱚᱱᱟᱛᱮ ᱯᱷᱩᱨᱟᱹᱱ ᱠᱟᱛᱮ ᱫᱚ ᱥᱚᱢᱟᱡᱽ ᱫᱚ ᱵᱟᱝ ᱞᱟᱦᱟᱜ ᱛᱟᱵᱚᱱᱟ, ᱮᱵᱚᱝ ᱟᱵᱚ ᱡᱩᱢᱤᱫ ᱦᱩᱭᱩᱜ ᱛᱟᱵᱚᱱᱟ᱾ ᱮᱵᱚᱝ ᱱᱚᱜᱼᱚᱭ ᱡᱮ ᱟᱵᱚ ᱱᱚᱜᱼᱚᱭ ᱡᱮ ᱵᱚᱱ ᱪᱟᱹᱠᱨᱤ ᱠᱟᱱᱟ, ᱪᱟᱹᱠᱨᱤ ᱢᱟᱱᱮ ᱪᱮᱫ? ᱪᱟᱠᱟ ᱞᱮᱠᱟ ᱵᱚᱱ, ᱪᱟᱠᱟ ᱡᱮᱢᱚᱱ ᱪᱚᱠᱨᱟᱠᱟᱨ ᱟᱹᱪᱩᱨᱚᱜᱼᱟ, ᱟᱵᱚ ᱚᱱᱟ ᱠᱟᱹᱢᱤ ᱨᱮ ᱥᱚᱨᱠᱟᱨ ᱮᱢᱚᱱ ᱢᱤᱫᱴᱤᱡ ᱥᱤᱥᱴᱮᱢ ᱠᱟᱜ ᱵᱚᱱᱟ, ᱟᱵᱚ ᱚᱱᱟ ᱨᱮ ᱟᱹᱪᱩᱨ ᱜᱮ ᱞᱟᱜᱟᱣ ᱵᱚᱱᱟ᱾ ᱵᱩᱡᱽ ᱫᱟᱢ? ᱵᱟᱠᱷᱟᱡ ᱫᱚ ᱟᱹᱪᱩᱨ ᱜᱮ ᱞᱟᱜᱟᱣ ᱵᱚᱱᱟ᱾ ᱦᱮᱸ᱾ ᱟᱫᱚ ᱱᱚᱜᱼᱚᱭ ᱡᱮ ᱟᱵᱚ ᱫᱚ ᱟᱵᱚ ᱟᱵᱚ ᱛᱮ ᱵᱟᱵᱚᱱ ᱢᱟᱛᱟᱜᱼᱟ, ᱟᱵᱚᱣᱟᱜ ᱢᱚᱱᱮ ᱠᱟᱜ ᱢᱮ ᱦᱚᱭᱛᱳ ᱤᱧ ᱟᱢ ᱴᱷᱮᱱ ᱤᱧ ᱠᱟᱹᱢᱤ ᱠᱟᱱᱟ, ᱟᱢ ᱦᱚᱭᱛᱳ ᱵᱮᱛᱚᱱ ᱮᱢᱤᱧ ᱠᱟᱱᱟ, ᱟᱫᱚ ᱤᱧ ᱫᱚ ᱴᱟᱠᱟ ᱜᱤᱧ ᱧᱮᱞᱟ ᱫᱤᱱᱟᱹᱢ, ᱴᱟᱠᱟᱭ ᱮᱢᱤᱧ ᱠᱟᱱᱟ ᱥᱮ ᱵᱟᱝ᱾ ᱠᱤᱱᱛᱩ ᱥᱚᱢᱟᱡᱽ ᱫᱚ ᱚᱱᱠᱟ ᱫᱚ ᱵᱟᱝ ᱠᱟᱱᱟ᱾ ᱟᱢ ᱫᱚ ᱴᱟᱠᱟ ᱫᱚ ᱡᱚᱠᱷᱚᱱ ᱛᱚᱠᱷᱚᱱᱮᱢ ᱵᱮᱱᱟᱣ ᱫᱟᱲᱮᱭᱟᱜᱼᱟ, ᱠᱤᱱᱛᱩ ᱰᱮᱞᱤ ᱟᱢ ᱦᱩᱲᱩᱢ ᱩᱛᱯᱟᱫᱚᱱ ᱫᱟᱲᱮᱭᱟᱜᱼᱟ, ᱰᱮᱞᱤ ᱡᱮ ᱪᱟᱣᱞᱮ ᱜᱮ ᱵᱮᱞᱮᱜ ᱢᱟ? ᱵᱟᱝ, ᱵᱟᱝ, ᱵᱟᱝ᱾ ᱛᱟᱦᱞᱮ ᱟᱢ ᱡᱚᱠᱷᱚᱱ ᱢᱟᱹᱞᱤᱠ ᱤᱧ ᱵᱮᱱᱟᱣ ᱠᱟᱢ ᱠᱟᱱᱟ, ᱩᱱ ᱫᱚ ᱡᱚᱠᱷᱚᱱ ᱟᱢ ᱴᱟᱠᱟ ᱵᱟᱢ ᱮᱢ ᱫᱟᱲᱮᱭᱟᱹᱧ ᱠᱟᱱᱟ, ᱩᱱ ᱫᱚ ᱟᱢᱤᱧ ᱚᱯᱚᱯᱨᱚᱪᱟᱨᱮᱫ ᱢᱮᱭᱟ᱾ ᱦᱮᱸ, ᱦᱮᱸ, ᱦᱮᱸ᱾ ᱢᱮᱱᱠᱷᱟᱱ ᱤᱧ ᱛᱮ ᱡᱚᱠᱷᱚᱱ ᱚᱱᱟ ᱴᱟᱠᱟᱧ ᱵᱮᱱᱟᱣ ᱞᱟᱹᱜᱤᱫᱚᱜ ᱠᱟᱱᱟ, ᱢᱟᱱᱮ ᱪᱟᱥᱵᱟᱥᱤᱧ ᱵᱮᱱᱟᱣ ᱮᱫᱟ, ᱩᱱ ᱫᱚ ᱥᱚᱢᱚᱭ ᱞᱟᱜᱟᱜ ᱠᱟᱱᱟ ᱥᱮ᱾ ᱱᱚᱜᱼᱚᱭ ᱱᱤᱛᱚᱜ ᱟᱥᱟᱲ ᱥᱨᱟᱵᱚᱱ ᱦᱩᱲᱩ ᱵᱚᱱ ᱨᱚᱦᱚᱭᱮᱫᱟ, ᱟᱥᱟᱲ ᱥᱨᱟᱵᱚᱱ, ᱵᱷᱟᱫᱚᱨ, ᱟᱥᱤᱱ, ᱠᱟᱨᱛᱤᱠ, ᱢᱟᱱᱮ 5-6 ᱢᱟᱥ ᱯᱚᱨᱮ ᱵᱚᱱ ᱧᱟᱢ ᱮᱫᱟ᱾ ᱛᱚ 5-6 ᱢᱟᱥ ᱯᱚᱨᱮ, ᱦᱮᱸ, ᱛᱟᱦᱞᱮ ᱛᱤᱱᱟᱹᱜ ᱫᱤᱱ ᱥᱚᱢᱚᱭ ᱞᱟᱜᱟᱜ ᱠᱟᱱᱟ? ᱦᱮᱸ᱾ ᱟᱫᱚ ᱥᱚᱢᱟᱡᱽ, ᱥᱟᱱᱛᱟᱲ ᱥᱚᱢᱟᱡᱽ ᱥᱟᱹᱨᱤ ᱫᱷᱚᱨᱚᱢ ᱵᱮᱵᱚᱥᱛᱷᱟ ᱫᱚ ᱟᱵᱚ ᱛᱮ ᱛᱮᱭᱟᱨ ᱞᱟᱜᱟᱣ ᱵᱚᱱᱟ᱾ ᱫᱮᱞᱟ ᱵᱚᱱ ᱠᱟᱹᱢᱤᱭᱟ, ᱡᱚᱢᱟᱵᱚᱱ᱾ ᱡᱟᱦᱟᱸᱭᱮ ᱠᱟᱹᱢᱤᱭᱟ, ᱩᱱᱤᱭᱮ ᱡᱚᱢᱟ, ᱵᱟᱭ ᱠᱟᱹᱢᱤᱭᱟ, ᱵᱟᱭ ᱡᱚᱢᱟ᱾ ᱵᱩᱡᱽ ᱫᱟᱢ? ᱢᱟᱱᱮ, ᱱᱳ ᱳᱣᱟᱨᱠ, ᱱᱳ ᱯᱮ᱾ ᱱᱚᱣᱟ ᱠᱚᱫᱚ ᱟᱵᱚ ᱴᱷᱮᱱ ᱧᱮᱞ ᱠᱟᱛᱮ ᱜᱮ ᱨᱚᱲ ᱮᱫᱟ ᱠᱚ ᱟᱨ ᱠᱚ ᱯᱨᱚᱭᱳᱜᱽ ᱮᱫᱟ ᱠᱚ, ᱢᱮᱱᱠᱷᱟᱱ ᱟᱵᱚ ᱫᱚ ᱵᱟᱵᱚᱱ ᱯᱨᱚᱭᱳᱜᱽ ᱫᱟᱲᱮᱭᱟᱜ ᱠᱟᱱᱟ᱾ ᱵᱟᱝ, ᱵᱟᱝ, ᱵᱟᱝ᱾ ᱦᱮᱸ, ᱟᱨ ᱡᱟᱨ ᱠᱟᱨᱚᱱ ᱛᱮ ᱟᱵᱚ ᱥᱟᱹᱨᱤ ᱫᱷᱚᱨᱚᱢ ᱫᱚ ᱮᱲᱮ ᱫᱷᱚᱨᱚᱢᱚᱜ ᱠᱟᱱᱟ᱾ ᱦᱮᱸ᱾ ᱟᱫᱚ ᱤᱧ ᱜᱩᱱᱟᱹᱱᱚᱜ ᱠᱟᱱᱟ, ᱥᱟᱹᱨᱤᱱᱟᱜ ᱠᱟᱱ ᱜᱮᱭᱟ ᱱᱚᱝᱠᱟ ᱡᱮ ᱴᱷᱤᱠ ᱜᱮᱭᱟ, ᱵᱟᱹᱠᱤᱱ ᱫᱟᱲᱮᱭᱟᱜ ᱠᱟᱱᱟ, ᱱᱚᱝᱠᱟ ᱴᱟᱠᱟ ᱠᱚᱛᱮ ᱠᱚ ᱵᱤᱵᱷᱤᱱᱱᱚ ᱨᱚᱠᱚᱢ ᱠᱚ ᱯᱷᱟᱭᱤᱱᱮᱫ ᱠᱤᱱᱟ, ᱮᱴᱟ ᱥᱮᱴᱟᱭᱮᱫ ᱠᱤᱱᱟ᱾ ᱛᱟᱭᱱᱚᱢ ᱛᱮ ᱵᱟᱫᱽᱫᱷᱚ ᱦᱚᱭᱮ ᱩᱱᱤ ᱮᱴᱟᱜ ᱥᱮᱫ ᱯᱷᱮᱰᱚᱜ ᱦᱩᱭᱮᱱ ᱛᱟᱭᱟ ᱵᱟᱧᱪᱟᱜ ᱞᱟᱹᱜᱤᱫ ᱛᱮ᱾ ᱟᱫᱚ ᱚᱱᱟᱛᱮ ᱛᱤᱱᱟᱹᱜ 1 ᱞᱟᱠᱷ ᱴᱟᱠᱟ ᱠᱟᱛᱮ, ᱚᱸᱰᱮ ᱛᱤᱱᱟᱹᱜ ᱠᱟᱛᱮ ᱠᱚ ᱱᱚᱝᱠᱟ ᱦᱩᱭ ᱠᱟᱱᱟ, ᱤᱧᱟᱹᱜ ᱚᱱᱠᱟ ᱠᱚ ᱚᱞ ᱟᱠᱟᱫᱟ᱾ ᱦᱮᱸ, ᱯᱨᱚᱛᱷᱚᱢ ᱢᱟ ᱚᱱᱟ 10 ᱵᱤᱪᱟᱹᱨ ᱞᱟᱹᱜᱤᱫ ᱢᱟ 10, 20 ᱦᱟᱡᱟᱨ ᱴᱟᱠᱟ ᱠᱚ ᱦᱟᱛᱟᱣ ᱠᱮᱫ, ᱟᱨ ᱤᱱᱟᱹ ᱠᱟᱛᱮ ᱩᱱᱠᱩ ᱫᱤᱥᱚᱢ ᱯᱮᱲᱟ ᱟᱛᱮ ᱱᱩᱠᱩ ᱠᱚ ᱦᱮᱡ ᱟᱠᱟᱱ, ᱱᱩᱠᱩ ᱟᱨᱦᱚᱸ ᱠᱚ ᱡᱚᱢ ᱧᱩ ᱦᱚᱪᱚ ᱠᱮᱫ ᱠᱚᱣᱟ, ᱚᱱᱟ ᱨᱮᱭᱟᱜ ᱡᱩᱫᱟᱹ᱾ ᱟᱨᱦᱚᱸ ᱢᱤᱫ ᱠᱟᱛᱷᱟ ᱪᱮᱫ ᱩᱱᱤ ᱠᱚᱲᱟ ᱨᱮᱱ ᱜᱟᱨᱡᱮᱱ ᱥᱮ ᱟᱡ ᱫᱟᱫᱟ ᱜᱮ, ᱟᱡ ᱵᱟᱵᱟ ᱵᱚᱭᱚᱥᱠᱚ ᱜᱮᱛᱮ, ᱟᱫᱚ ᱱᱩᱭ ᱠᱚᱲᱟ ᱜᱮ ᱜᱟᱨᱡᱮᱱ ᱠᱟᱱᱟ, ᱟᱫᱚ ᱵᱚᱭᱦᱟ ᱠᱚᱲᱟ ᱨᱮ, ᱟᱫᱚ ᱩᱱᱤ ᱦᱚᱸ ᱪᱮᱫ ᱵᱟᱝ ᱮ ᱨᱚᱲ ᱵᱩᱴ ᱠᱮᱫ ᱛᱮ, ᱚᱱᱟᱛᱮ ᱟᱨᱦᱚᱸ 5000 ᱴᱟᱠᱟ ᱠᱚ ᱯᱷᱟᱭᱤᱱ, ᱛᱚᱵᱮ ᱛᱮ ᱟᱨᱦᱚᱸ ᱟᱢᱟᱜ ᱜᱟᱞᱢᱟᱨᱟᱣ ᱦᱩᱭᱩᱜᱼᱟ, ᱟᱪᱪᱷᱟ, ᱟᱪᱪᱷᱟ ᱜᱚᱢᱠᱮᱧ ᱞᱟᱹᱭᱫᱟ, ᱦᱮᱸ ᱥᱮ, ᱢᱮᱱᱫᱟᱹᱧ ᱛᱮᱦᱮᱧ ᱦᱚᱭᱛᱳ ᱴᱟᱠᱟ ᱟᱵᱤᱥᱠᱟᱨ ᱠᱮᱫ, ᱴᱟᱠᱟ ᱛᱮᱵᱚᱱ ᱯᱷᱟᱭᱤᱱ ᱠᱮᱫ ᱠᱤᱱᱟ᱾ ᱡᱟᱦᱟᱸ ᱚᱠᱛᱚ ᱨᱮ ᱴᱟᱠᱟ ᱜᱮ ᱵᱟᱝ ᱛᱟᱦᱮᱸ ᱞᱮᱱᱟ, ᱩᱱ ᱫᱚ ᱪᱮᱫ ᱛᱮᱵᱚᱱ ᱯᱷᱟᱭᱤᱱ ᱠᱮᱠᱤᱱᱟ? ᱛᱟᱦᱚᱞᱮ? ᱡᱟᱦᱟᱸ ᱚᱠᱛᱚ ᱨᱮ ᱴᱟᱠᱟ ᱜᱮ ᱵᱮᱱᱟᱣ ᱵᱟᱝ ᱛᱟᱦᱮᱸ ᱞᱮᱱᱟ, ᱢᱚᱱᱮ ᱠᱟᱜ ᱢᱮ ᱱᱤᱛᱚᱜ ᱦᱚᱸ ᱴᱟᱠᱟ ᱫᱚ ᱵᱟᱹᱱᱩᱜᱼᱟ ᱟᱵᱚᱣᱟᱜ ᱤᱭᱟᱹ ᱨᱮ, ᱥᱚᱢᱟᱡᱽ ᱨᱮ᱾ ᱛᱟᱦᱚᱞᱮ ᱡᱩᱫᱤ ᱴᱟᱠᱟ ᱜᱮ ᱵᱟᱹᱱᱩᱜᱼᱟ, ᱟᱫᱚᱢ ᱯᱷᱟᱭᱤᱱᱟ, ᱟᱫᱚ ᱪᱮᱫ ᱛᱮ ᱩᱱᱤ ᱫᱚᱢ ᱩᱥᱩᱞᱮᱭᱟ ᱡᱮ ᱟᱢ ᱱᱚᱣᱟᱢ ᱫᱳᱥ ᱠᱟᱜ ᱛᱮ ᱱᱚᱣᱟ ᱞᱟᱜᱟᱣ ᱢᱮᱭᱟ? ᱦᱮᱸ? ᱢᱟᱱᱮ, ᱤᱧ ᱱᱚᱣᱟᱧ ᱞᱟᱹᱭ ᱞᱟᱹᱜᱤᱫᱚᱜ ᱠᱟᱱᱟ, ᱢᱟᱱᱮ, ᱱᱚᱣᱟᱧ ᱞᱟᱹᱭ ᱞᱟᱹᱜᱤᱫᱚᱜ ᱠᱟᱱᱟ, ᱢᱚᱱᱮ ᱠᱟᱜ ᱢᱮ ᱫᱷᱟᱹᱨᱛᱤ ᱨᱮ ᱴᱟᱠᱟ ᱜᱮ ᱵᱟᱹᱱᱩᱜᱼᱟ᱾ ᱦᱮᱸ, ᱦᱮᱸ᱾ ᱟᱨ ᱚᱱᱟ ᱡᱟᱭᱜᱟ ᱨᱮ ᱱᱩᱠᱤᱱ ᱠᱤᱱ ᱫᱳᱥ ᱠᱟᱫᱟ, ᱛᱟᱦᱚᱞᱮ ᱪᱮᱫ ᱮᱢ ᱟᱹᱫᱟᱹᱭ ᱩᱥᱩᱞ ᱞᱮᱠᱤᱱ ᱠᱷᱟᱱ ᱚᱱᱟ ᱯᱟᱯ ᱫᱚᱢ ᱠᱷᱚᱸᱰᱚᱱ ᱛᱟᱠᱮ ᱡᱮ ᱱᱚᱣᱟ ᱫᱳᱥ ᱛᱮ ᱱᱚᱣᱟᱭ ᱮᱢ ᱠᱮᱫ ᱛᱮ ᱱᱚᱣᱟ ᱯᱨᱟᱭᱥᱪᱤᱛᱛᱚ ᱪᱟᱞᱟᱣ ᱮᱱᱟ? ᱦᱳᱭ, ᱚᱱᱟ ᱦᱚᱸ ᱟᱹᱰᱤ ᱢᱟᱨᱟᱝ ᱠᱟᱛᱷᱟ ᱠᱟᱱ ᱜᱮᱭᱟ ᱫᱟᱫᱟ᱾ ᱦᱮᱸ᱾ ᱛᱮᱦᱮᱧ ᱴᱟᱠᱟ ᱟᱵᱤᱥᱠᱟᱨ ᱠᱟᱱᱛᱮ ᱴᱟᱠᱟ ᱛᱮ ᱚᱱᱟ ᱵᱚᱱ ᱫᱳᱥ ᱵᱚᱱ ᱤᱭᱟᱹᱭᱮᱫ ᱛᱟᱹᱠᱤᱱᱟ, ᱠᱤᱱᱛᱩ ᱩᱱᱠᱤᱱ ᱡᱮ ᱚᱱᱟ ᱫᱳᱦᱤᱠ ᱢᱤᱞᱚᱱ ᱨᱮᱱᱟᱜ ᱩᱱᱠᱤᱱ ᱡᱮ ᱯᱩᱝ ᱜᱮᱢᱮᱴ ᱟᱨ ᱥᱛᱨᱤ ᱜᱮᱢᱮᱴ ᱠᱤᱱ ᱠᱚᱱᱡᱩᱜᱮᱴ ᱟᱠᱟᱫᱟ, ᱚᱱᱟᱢ ᱵᱷᱤᱱᱟᱹ ᱫᱟᱲᱮᱭᱟᱫᱟ ᱱᱤᱛᱚᱜ 1 ᱞᱟᱠᱷ ᱴᱟᱠᱟ ᱛᱮ? ᱵᱟᱝ, ᱵᱟᱝ, ᱵᱟᱝ᱾ ᱛᱟᱦᱚᱞᱮ ᱛᱮᱦᱮᱧ ᱯᱩᱸᱡᱤᱯᱩᱛᱤ ᱟᱵᱚ ᱚᱱᱟ ᱴᱟᱠᱟ ᱛᱮ ᱟᱵᱚ ᱱᱚᱰᱮ ᱚᱱᱟ ᱴᱟᱠᱟ ᱵᱚᱱ ᱧᱮᱞ ᱧᱟᱢ ᱠᱟᱫᱟ ᱡᱮ ᱴᱟᱠᱟ ᱛᱮ ᱟᱫᱚ ᱚᱱᱟ ᱟᱪᱪᱷᱟ, ᱡᱟᱦᱟᱸᱭ ᱛᱮᱦᱮᱧ ᱚᱱᱮ 1 ᱞᱟᱠᱷ ᱴᱟᱠᱟ ᱠᱚ ᱯᱩᱨᱚᱱ ᱜᱚᱫ ᱠᱤᱱᱟ, ᱟᱠᱚ ᱴᱷᱮᱱ ᱢᱮᱱᱟᱜᱼᱟ ᱚᱱᱟ ᱴᱟᱠᱟ? ᱮᱦᱮᱸᱜ, ᱵᱟᱹᱱᱩᱜᱼᱟ᱾ ᱛᱟᱦᱚᱞᱮ ᱯᱩᱸᱡᱤᱯᱩᱛᱤ ᱥᱟᱥᱚᱱ ᱵᱮᱵᱚᱥᱛᱷᱟ ᱨᱮ ᱮᱢᱚᱱ ᱟᱵᱚ ᱠᱚ ᱯᱩᱴᱩᱨᱮᱫ ᱵᱚᱱᱟ, ᱡᱟᱦᱟᱸ ᱫᱚ ᱟᱵᱚ ᱵᱚᱱ ᱥᱳᱥᱳᱱᱚᱜ ᱠᱟᱱᱟ, ᱵᱟᱵᱚᱱ ᱵᱩᱡᱽ ᱫᱟᱲᱮᱭᱟᱜ ᱠᱟᱱᱟ᱾ ᱢᱟ ᱵᱟᱝᱠᱷᱟᱱ ᱩᱱᱠᱩ ᱡᱟᱦᱟᱸ ᱛᱤᱱᱟᱹᱜ ᱢᱟᱹᱡᱷᱤ ᱯᱟᱨᱜᱟᱱᱟ 1 ᱞᱟᱠᱷ ᱴᱟᱠᱟ ᱦᱟᱛᱟᱣ ᱠᱟᱛᱮ ᱟᱠᱚ ᱠᱚᱲᱟᱢ ᱡᱚᱴᱮᱫ ᱠᱟᱛᱮ ᱠᱚ ᱞᱟᱹᱭ ᱢᱟ, ᱱᱤᱛᱚᱜ ᱢᱮᱱᱟᱜ ᱛᱟᱠᱚᱣᱟ? ᱮᱦᱮᱸᱜ, ᱵᱟᱹᱱᱩᱜ ᱛᱟᱠᱚᱣᱟ᱾ ᱛᱟᱦᱚᱞᱮ ᱴᱟᱠᱟ ᱛᱮ ᱵᱚᱭᱦᱟ ᱥᱚᱢᱟᱡᱮᱢ ᱵᱤᱪᱟᱹᱨᱟ ᱟᱨ ᱥᱚᱢᱟᱡᱮᱢ ᱥᱩᱥᱟᱹᱨᱟ? ᱦᱮᱸ? ᱚᱱᱟ ᱟᱹᱰᱤ, ᱦᱚᱸᱜᱼᱚ ᱱᱟ ᱠᱚᱜᱮ ᱟᱹᱰᱤ ᱢᱟᱨᱟᱝ ᱪᱮᱫ ᱞᱮᱠᱟ ᱤᱭᱟᱹ ᱠᱟᱱ ᱛᱟᱵᱚᱱ ᱵᱟᱝ ᱫᱟᱫᱟ, ᱚᱱᱮ ᱟᱵᱚ ᱪᱮᱫ ᱞᱮᱠᱟ ᱵᱟᱝ ᱠᱚ ᱵᱮᱱᱟᱣ ᱟᱠᱟᱫ ᱛᱟᱵᱚᱱ, ᱵᱟᱝ ᱫᱚ ᱟᱵᱚᱣᱟᱜ ᱨᱤᱛᱤ ᱱᱤᱛᱤ ᱟᱵᱚ ᱥᱟᱱᱛᱟᱞᱟᱜ ᱵᱟᱝ ᱫᱚ ᱵᱟᱝ ᱢᱚᱡᱽ ᱛᱟᱵᱚᱱ, ᱵᱟᱝ ᱫᱚ ᱫᱚᱢᱮ ᱢᱚᱡᱟ᱾ ᱯᱨᱤᱛᱷᱤᱵᱤ ᱨᱮᱱᱟᱜ ᱥᱨᱮᱥᱴᱷᱚ ᱱᱤᱛᱤ ᱠᱟᱱᱟ ᱥᱟᱹᱨᱤ ᱫᱷᱚᱨᱚᱢ ᱥᱟᱱᱛᱟᱲ ᱥᱚᱢᱟᱡᱽ ᱱᱤᱛᱤ ᱵᱮᱵᱚᱥᱛᱷᱟ, ᱚᱱᱟ ᱠᱚᱜᱮᱧ ᱩᱫᱩᱜ ᱤᱫᱤᱭᱮᱫ ᱛᱟᱵᱚᱱᱟ᱾ ᱠᱤᱱᱛᱩ ᱡᱚᱛᱚ ᱦᱚᱲ ᱜᱮ ᱴᱟᱠᱟ ᱠᱚ ᱩᱨᱩᱢ ᱮᱫᱟ, ᱫᱟᱠᱟ ᱫᱚ ᱵᱟᱠᱚ ᱩᱨᱩᱢ ᱮᱫᱟ᱾ ᱢᱚᱱᱮ ᱠᱟᱜ ᱢᱮ, ᱟᱢᱨᱮᱱ ᱵᱟᱨᱭᱟ ᱜᱤᱫᱽᱨᱟᱹ ᱢᱮᱱᱟᱜ ᱠᱤᱱᱟ᱾ ᱦᱮᱸ᱾ ᱟᱢᱨᱮᱱ ᱵᱟᱨᱭᱟ ᱜᱤᱫᱽᱨᱟᱹ ᱨᱮ ᱢᱤᱫᱴᱤᱡ ᱫᱚᱭ ᱪᱟᱹᱠᱨᱤᱭᱮᱫᱟ, 1 ᱞᱟᱠᱷ ᱴᱟᱠᱟ ᱵᱮᱛᱚᱱ ᱧᱟᱢᱟᱭ ᱢᱟᱥᱮ᱾ ᱟᱨ ᱢᱤᱫᱴᱤᱡ ᱫᱚ ᱵᱟᱭ ᱪᱟᱹᱠᱨᱤ ᱨᱮ, ᱪᱟᱥᱟ ᱵᱩᱥᱟᱹ ᱠᱟᱱᱟᱭ᱾ ᱟᱫᱚ ᱩᱱᱤ 1 ᱞᱟᱠᱷ ᱴᱟᱠᱟᱭ ᱡᱮ ᱯᱚᱭᱥᱟᱭ ᱧᱟᱢ ᱛᱟᱢᱟ ᱟᱢᱨᱮᱱ ᱢᱟᱨᱟᱝ ᱜᱤᱫᱽᱨᱟᱹ, ᱩᱱᱤᱭᱟᱜ ᱚᱦᱚᱝᱠᱟᱨ ᱫᱚ ᱰᱷᱮᱨᱚᱜ ᱜᱮᱛᱟᱭᱟ ᱛᱚ᱾ ᱦᱟᱹᱱᱤ ᱴᱟᱠᱟᱭ ᱮᱢᱟᱫᱟ, ᱱᱩᱭ ᱴᱟᱠᱟᱭ ᱮᱢᱟᱫᱟ, ᱡᱚᱛᱚ ᱠᱚ ᱟᱫᱚ ᱠᱚ ᱟᱹᱜᱩ ᱥᱩᱨ ᱜᱚᱫ ᱟᱭᱟ᱾ ᱦᱮᱸ? ᱟᱫᱚ ᱛᱟᱦᱚᱞᱮ ᱨᱤᱠᱟᱹ ᱞᱮᱠᱷᱟᱱ ᱩᱱᱠᱤᱱ ᱟᱢᱨᱮᱱ ᱜᱤᱫᱽᱨᱟᱹ ᱜᱮ ᱟᱢᱟᱜ ᱥᱟᱢᱟᱝ ᱨᱮᱠᱤᱱ ᱛᱟᱯᱟᱢᱟ, ᱩᱱᱤ ᱪᱟᱥᱟ ᱵᱩᱥᱟᱹ ᱜᱤᱫᱽᱨᱟᱹ ᱟᱨ ᱦᱟᱹᱱᱤ ᱦᱚᱸ, ᱩᱱᱤ ᱴᱟᱠᱟ ᱨᱳᱡᱽᱜᱟᱨ ᱜᱤᱫᱽᱨᱟᱹ ᱟᱢ ᱥᱟᱢᱟᱝ ᱨᱮᱠᱤᱱ ᱛᱟᱯᱟᱢᱟ᱾ ᱠᱷᱟᱹᱯᱟᱹᱨᱤᱜ ᱟᱹᱠᱤᱱ, ᱱᱩᱭᱮ ᱢᱮᱱᱟ, "ᱧᱮᱞ ᱢᱮ ᱤᱧᱟᱹᱜ ᱛᱤᱱᱟᱹᱜ ᱴᱟᱠᱟ ᱛᱤᱧ᱾" ᱦᱮᱸ? ᱟᱫᱚ ᱩᱱ ᱥᱚᱢᱚᱭ ᱢᱤᱫ ᱫᱤᱱᱮ ᱯᱚᱨᱤᱠᱠᱷᱟᱭᱮᱫ ᱠᱤᱱᱟ, ᱤᱧ ᱫᱚ ᱱᱚᱣᱟ ᱫᱚ ᱯᱨᱮᱠᱴᱤᱠᱮᱞᱤ ᱨᱮᱱᱟᱜ, ᱤᱧ ᱚᱱᱟ ᱯᱚᱨᱤᱠᱠᱷᱟ ᱥᱟᱯᱮᱠᱠᱷᱚ, ᱮᱠᱡᱟᱢ ᱥᱟᱯᱮᱠᱠᱷᱚ ᱱᱚᱣᱟ ᱠᱟᱛᱷᱟ ᱠᱚᱧ ᱨᱚᱲ ᱠᱟᱱᱟ᱾ ᱛᱮᱦᱮᱧ ᱯᱨᱤᱛᱷᱤᱵᱤ ᱨᱮ ᱮᱢᱚᱱ ᱠᱳᱱᱳ, ᱢᱟᱱᱮ, ᱡᱟᱹᱛᱤᱭᱟᱜ, ᱢᱟᱱᱮ, ᱥᱚᱢᱟᱡᱽ ᱵᱮᱵᱚᱥᱛᱷᱟ ᱵᱟᱹᱱᱩᱜᱼᱟ ᱡᱮ ᱥᱟᱱᱛᱟᱲ ᱥᱚᱢᱟᱡᱽ ᱨᱮᱱᱟᱜ ᱨᱤᱛᱤ ᱱᱤᱛᱤ ᱴᱚᱯᱠᱟᱣ ᱫᱟᱲᱮᱭᱟᱜᱼᱟ, ᱡᱩᱫᱤ ᱟᱵᱚ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱟᱹᱨᱤ ᱵᱚᱱ ᱢᱟᱛᱟᱣᱟ᱾ ᱪᱮᱫ ᱞᱮᱠᱟ? ᱛᱟᱦᱚᱞᱮ ᱵᱟᱨᱭᱟ ᱜᱤᱫᱽᱨᱟᱹ, ᱟᱫᱚ ᱵᱟᱱᱟ ᱦᱚᱲ ᱜᱮᱠᱤᱱ ᱚᱦᱚᱝᱠᱟᱨ ᱮᱫᱟ᱾ ᱟᱫᱚ ᱢᱮᱛᱟ ᱠᱤᱱ ᱠᱟᱱᱟ, "ᱴᱷᱤᱠ ᱜᱮᱭᱟ, ᱟᱵᱮᱱ ᱢᱤᱫ ᱪᱟᱸᱫᱚ ᱛᱮ ᱡᱟᱦᱟᱸ ᱵᱮᱱ ᱨᱳᱡᱽᱜᱟᱨ ᱮᱫᱟ, ᱚᱱᱟ ᱟᱵᱮᱱ ᱛᱷᱟᱹᱨᱤ ᱨᱮ ᱤᱧ ᱤᱢᱟᱹᱧ ᱵᱮᱱ᱾" ᱢᱟᱨᱟᱝ ᱠᱚᱲᱟ ᱜᱤᱫᱽᱨᱟᱹ ᱦᱚᱸᱭ ᱢᱮᱛᱟᱭ ᱠᱟᱱᱟ, "ᱟᱢ ᱢᱤᱫ ᱪᱟᱸᱫᱚ ᱛᱮ ᱢᱟᱥᱮᱨ ᱥᱮᱥ ᱨᱮ ᱡᱟᱦᱟᱸᱢ ᱨᱳᱡᱽᱜᱟᱨ ᱮᱫᱟ, ᱤᱧ ᱛᱷᱟᱹᱨᱤ ᱨᱮ ᱤᱢᱟᱹᱧ ᱢᱮ᱾" ᱟᱨ ᱦᱩᱰᱤᱧ ᱠᱚᱲᱟ ᱜᱤᱫᱽᱨᱟᱹ ᱦᱚᱸᱭ ᱢᱮᱛᱟᱭ ᱠᱟᱱᱟ, ᱦᱚᱦᱚ ᱥᱩᱨ ᱠᱮᱫ ᱠᱤᱱᱟ, ᱟᱫᱚ ᱚᱱᱠᱟ ᱫᱚᱢᱮ ᱠᱤᱱ ᱠᱷᱟᱹᱯᱟᱹᱨᱤᱜᱼᱟ, ᱢᱮᱱᱫᱟ, "ᱟᱵᱮᱱ ᱡᱟᱦᱟᱸ ᱡᱟᱦᱟᱸ ᱵᱮᱱ ᱨᱳᱡᱽᱜᱟᱨ ᱮᱫᱟ, ᱟᱵᱮᱱ ᱱᱤᱱᱟᱹᱜ ᱛᱟᱹᱨᱤᱠᱷ ᱨᱮ ᱢᱟᱥ ᱢᱩᱪᱟᱹᱫ ᱨᱮ ᱟᱵᱮᱱ ᱛᱷᱟᱹᱨᱤ ᱨᱮ ᱤᱢᱟᱹᱧ ᱵᱮᱱ᱾" ᱟᱫᱚ ᱟᱵᱚ ᱢᱟ ᱡᱮᱢᱚᱱ ᱟᱵᱚᱣᱟᱜ ᱜᱮ ᱠᱟᱛᱷᱟᱧ ᱞᱟᱹᱭᱫᱟ, ᱢᱮᱱᱫᱟ ᱟᱵᱚᱣᱟᱜ ᱢᱟᱥ ᱢᱩᱪᱟᱹᱫ ᱠᱟᱱ ᱥᱮ ᱤᱝᱨᱮᱡᱤ ᱢᱟᱥ ᱢᱩᱪᱟᱹᱫ ᱠᱟᱱ ᱥᱮ ᱟᱵᱚ ᱴᱟᱠᱟ ᱵᱚᱱ ᱧᱟᱢ ᱜᱚᱫ ᱮᱫᱟ, ᱦᱮᱸ? ᱦᱮᱸ, ᱦᱮᱸ᱾ ᱟᱫᱚ ᱴᱟᱠᱟᱢ ᱧᱟᱢ ᱜᱚᱫ ᱠᱟᱜ ᱫᱚ, ᱟᱫᱚ ᱛᱤᱱᱟᱹᱜ ᱛᱟᱹᱨᱤᱠᱷ, ᱦᱚᱭᱛᱳ 1 ᱛᱟᱹᱨᱤᱠᱷ ᱨᱮᱢ ᱧᱟᱢ ᱠᱮᱫᱟ, 2 ᱛᱟᱹᱨᱤᱠᱷ ᱨᱮ ᱟᱫᱚ ᱦᱚᱭᱛᱳ ᱰᱮᱴ ᱟᱜ ᱠᱤᱱᱟ᱾ ᱟᱫᱚ ᱩᱱᱠᱤᱱ ᱦᱚᱭᱛᱳ 2 ᱛᱟᱹᱨᱤᱠᱷ ᱨᱮ ᱰᱮᱴ ᱟᱜ ᱠᱤᱱᱟ, ᱟᱫᱚ ᱛᱟᱦᱞᱮ ᱩᱱᱤ ᱠᱚᱲᱟ ᱜᱤᱫᱽᱨᱟᱹ, ᱢᱟᱨᱟᱝ ᱠᱚᱲᱟ ᱜᱤᱫᱽᱨᱟᱹ ᱫᱚ 1 ᱞᱟᱠᱷ ᱴᱟᱠᱟ ᱵᱮᱛᱚᱱᱮ ᱧᱟᱢᱟ, ᱛᱷᱟᱹᱨᱤ ᱨᱮ ᱟᱡ ᱵᱟᱵᱟ ᱴᱮᱵᱤᱞ ᱨᱮ 1 ᱞᱟᱠᱷ ᱴᱟᱠᱟ ᱛᱷᱟᱹᱨᱤ ᱨᱮᱭ ᱥᱟᱢᱟᱝ ᱟᱫᱮᱭᱟ᱾ ᱛᱟᱯᱚᱨᱮ ᱦᱩᱰᱤᱧ ᱠᱚᱲᱟ ᱜᱤᱫᱽᱨᱟᱹ ᱢᱟ ᱩᱱᱤ ᱢᱟ ᱪᱟᱥᱟ ᱵᱟᱥᱟ ᱦᱚᱲ, ᱩᱱᱤᱭᱟᱜ ᱢᱟ ᱵᱟᱹᱱᱩᱜᱼᱟ ᱴᱟᱠᱟ᱾ ᱦᱮᱸ, ᱩᱱᱤᱭᱟᱜ ᱫᱚ ᱢᱮᱱᱟᱜᱼᱟ ᱪᱟᱣᱞᱮ, ᱩᱛᱩ, ᱵᱩᱞᱩᱝ, ᱥᱩᱱᱩᱢ, ᱦᱮᱸ, ᱦᱩᱲᱩ ᱪᱟᱣᱞᱮ ᱠᱚ᱾ ᱱᱩᱭ ᱫᱚ ᱚᱱᱟ ᱦᱩᱲᱩ ᱠᱚ ᱫᱟᱠᱟ ᱠᱟᱛᱮ, ᱢᱟᱱᱮ ᱩᱛᱩ ᱫᱟᱠᱟ ᱠᱟᱛᱮ ᱟᱡ ᱵᱟᱵᱟ ᱚᱱᱟ ᱛᱷᱟᱹᱨᱤ ᱨᱮ ᱫᱟᱠᱟᱭ ᱥᱟᱢᱟᱝ ᱠᱟᱫᱮᱭᱟ᱾